ᱠᱚ ᱡᱩᱢᱤᱫ ᱮᱱᱟ ᱵᱟᱹᱭᱨᱤ ᱵᱤᱨᱩᱫᱽ ᱨᱮ᱾ ᱠᱷᱮᱨᱣᱟᱞ ᱠᱚᱠᱚ ᱡᱩᱢᱤᱫ ᱮᱱᱟ ᱵᱟᱹᱭᱨᱤ ᱵᱤᱨᱩᱫᱽ ᱨᱮ᱾ 1855 ᱥᱟᱞ ᱨᱮ 30 ᱡᱩᱱ ᱢᱟᱦᱟ ᱨᱮ ᱠᱷᱮᱨᱣᱟᱞ ᱠᱚᱠᱚ ᱡᱩᱢᱤᱫ ᱮᱱᱟ ᱵᱟᱹᱭᱨᱤ ᱵᱤᱨᱩᱫᱽ ᱨᱮ᱾ ᱠᱷᱮᱨᱣᱟᱞ ᱠᱚᱠᱚ ᱡᱩᱢᱤᱫ ᱮᱱᱟ ᱵᱟᱹᱭᱨᱤ ᱵᱤᱨᱩᱫᱽ ᱨᱮ᱾ ᱟᱹᱭᱩᱨ ᱠᱤᱱ ᱵᱚᱭᱦᱟ ᱜᱮ, ᱥᱤᱫᱩ ᱠᱟᱹᱱᱦᱩ ᱟᱹᱠᱤᱱ ᱜᱮ᱾ ᱟᱭᱟᱜ ᱦᱚᱲᱢᱚ ᱡᱤᱣᱤ ᱟᱞᱟᱭ ᱞᱮᱫᱟ ᱜᱩᱞᱤ ᱵᱚᱱᱫᱩᱠ ᱨᱮ᱾ ᱦᱚᱲᱢᱚ ᱡᱤᱣᱤ ᱟᱞᱟᱭ ᱞᱮᱫᱟ ᱜᱩᱞᱤ ᱵᱚᱱᱫᱩᱠ ᱨᱮ᱾ ᱟᱹᱭᱩᱨ ᱠᱤᱱ ᱵᱚᱭᱦᱟ ᱜᱮ, ᱥᱤᱫᱩ ᱠᱟᱹᱱᱦᱩ ᱟᱹᱠᱤᱱ ᱜᱮ᱾ ᱦᱚᱲᱢᱚ ᱡᱤᱣᱤ ᱟᱞᱟᱭ ᱞᱮᱫᱟ ᱜᱩᱞᱤ ᱵᱚᱱᱫᱩᱠ ᱨᱮ᱾ ᱦᱚᱲᱢᱚ ᱡᱤᱣᱤ ᱟᱞᱟᱭ ᱞᱮᱫᱟ ᱜᱩᱞᱤ ᱵᱚᱱᱫᱩᱠ ᱨᱮ᱾ ᱤᱝᱨᱮᱡᱽ ᱠᱚᱣᱟᱜ ᱟᱹᱪᱩ ᱛᱮ, ᱢᱚᱦᱟᱡᱚᱱᱟᱜ ᱡᱩᱞᱩᱢ ᱛᱮ, ᱫᱤᱥᱚᱢ ᱦᱚᱲ ᱠᱚ ᱥᱟᱥᱮᱛ ᱞᱮᱱᱟ ᱨᱚᱰᱚᱡ ᱠᱚᱪᱞᱚᱱ ᱛᱮ᱾ ᱫᱤᱥᱚᱢ ᱦᱚᱲ ᱠᱚ ᱥᱟᱥᱮᱛ ᱞᱮᱱᱟ ᱨᱚᱰᱚᱡ ᱠᱚᱪᱞᱚᱱ ᱛᱮ᱾ ᱥᱤᱫᱩ ᱠᱟᱹᱱᱩᱣᱟᱜ ᱟᱹᱭᱩᱨ ᱛᱮ, ᱪᱟᱸᱫ ᱵᱷᱳᱭᱨᱳ ᱥᱚᱛᱚ ᱛᱮ, ᱥᱟᱱᱛᱟᱲ ᱠᱚᱠᱚ ᱡᱩᱢᱤᱫ ᱞᱮᱱᱟ ᱵᱷᱚᱜᱽᱱᱟᱰᱤᱦᱤ ᱨᱮ᱾ ᱥᱟᱱᱛᱟᱲ ᱠᱚᱠᱚ ᱡᱩᱢᱤᱫ ᱞᱮᱱᱟ ᱵᱷᱚᱜᱽᱱᱟᱰᱤᱦᱤ ᱨᱮ᱾ ᱥᱤᱫᱩ ᱠᱟᱹᱱᱩᱣᱟᱜ ᱟᱹᱭᱩᱨ ᱛᱮ, ᱪᱟᱸᱫ ᱵᱷᱳᱭᱨᱳ ᱥᱚᱛᱚ ᱛᱮ, ᱥᱟᱱᱛᱟᱲ ᱠᱚᱠᱚ ᱡᱩᱢᱤᱫ ᱞᱮᱱᱟ ᱵᱷᱚᱜᱽᱱᱟᱰᱤᱦᱤ ᱨᱮ᱾ ᱥᱟᱱᱛᱟᱲ ᱠᱚᱠᱚ ᱡᱩᱢᱤᱫ ᱞᱮᱱᱟ ᱵᱷᱚᱜᱽᱱᱟᱰᱤᱦᱤ ᱨᱮ᱾ ᱞᱟᱹᱲᱦᱟᱹᱭ ᱞᱮᱫᱟ ᱠᱚ ᱤᱝᱨᱮᱡᱽ ᱥᱟᱶᱛᱮ, ᱦᱚᱲᱢᱚ ᱡᱤᱣᱤ ᱟᱞᱟᱭᱟᱛᱮ᱾ ᱚᱱᱟ ᱛᱮᱜᱮ ᱥᱟᱱᱛᱟᱲ ᱯᱟᱨᱜᱟᱱᱟ, ᱥᱟᱱᱛᱟᱲ ᱞᱟᱹᱜᱤᱫ ᱦᱚᱲᱢᱚ ᱡᱤᱣᱤ ᱟᱞᱟᱭᱟᱛᱮ᱾ ᱚᱱᱟ ᱛᱮᱜᱮ ᱥᱟᱱᱛᱟᱲ ᱯᱟᱨᱜᱟᱱᱟ, ᱥᱟᱱᱛᱟᱲ ᱞᱟᱹᱜᱤᱫ ᱛᱮ᱾ ᱚᱱᱟ ᱛᱮᱜᱮ ᱥᱟᱱᱛᱟᱲ ᱯᱟᱨᱜᱟᱱᱟ, ᱥᱟᱱᱛᱟᱲ ᱞᱟᱹᱜᱤᱫ ᱛᱮ᱾ ᱤᱝᱨᱮᱡᱽ ᱠᱚᱣᱟᱜ ᱟᱹᱪᱩ ᱛᱮ, ᱢᱚᱦᱟᱡᱚᱱᱟᱜ ᱡᱩᱞᱩᱢ ᱛᱮ, ᱫᱤᱥᱚᱢ ᱦᱚᱲ ᱠᱚ ᱥᱟᱥᱮᱛ ᱞᱮᱱᱟ ᱨᱚᱰᱚᱡ ᱠᱚᱪᱞᱚᱱ ᱛᱮ᱾ ᱫᱤᱥᱚᱢ ᱦᱚᱲ ᱠᱚ ᱥᱟᱥᱮᱛ ᱞᱮᱱᱟ ᱨᱚᱰᱚᱡ ᱠᱚᱪᱞᱚᱱ ᱛᱮ᱾ ᱥᱤᱫᱩ ᱠᱟᱹᱱᱩᱣᱟᱜ ᱟᱹᱭᱩᱨ ᱛᱮ, ᱪᱟᱸᱫ ᱵᱷᱟᱭᱨᱳ ᱥᱚᱛᱚ ᱛᱮ, ᱥᱟᱱᱛᱟᱲ ᱠᱚᱠᱚ ᱡᱩᱢᱤᱫ ᱞᱮᱱᱟ ᱵᱷᱚᱜᱽᱱᱟᱰᱤᱦᱤ ᱨᱮ᱾ ᱥᱟᱱᱛᱟᱲ ᱠᱚᱠᱚ ᱡᱩᱢᱤᱫ ᱞᱮᱱᱟ ᱵᱷᱚᱜᱽᱱᱟᱰᱤᱦᱤ ᱨᱮ᱾ ᱞᱟᱹᱲᱦᱟᱹᱭ ᱞᱮᱫᱟ ᱠᱚ ᱤᱝᱨᱮᱡᱽ ᱥᱟᱶᱛᱮ, ᱦᱚᱲᱢᱚ ᱡᱤᱣᱤ ᱟᱞᱟᱭᱟᱛᱮ᱾ ᱚᱱᱟ ᱛᱮᱜᱮ ᱥᱟᱱᱛᱟᱲ ᱯᱟᱨᱜᱟᱱᱟ, ᱥᱟᱱᱛᱟᱲ ᱞᱟᱹᱜᱤᱫ ᱛᱮ᱾ ᱚᱱᱟ ᱛᱮᱜᱮ ᱥᱟᱱᱛᱟᱲ ᱯᱟᱨᱜᱟᱱᱟ, ᱥᱟᱱᱛᱟᱲ ᱞᱟᱹᱜᱤᱫ ᱛᱮ᱾ ᱚᱱᱟ ᱛᱮᱜᱮ ᱥᱟᱱᱛᱟᱲ ᱯᱟᱨᱜᱟᱱᱟ, ᱥᱟᱱᱛᱟᱲ ᱞᱟᱹᱜᱤᱫ ᱛᱮ᱾ ᱢᱟ ᱮᱱᱠᱷᱟᱱ ᱡᱚᱦᱟᱨ ᱜᱮ᱾ ᱯᱩᱨ মালভূমি জুড়ে দামিন কি ওহ থেকে যে ভগ্নাডিহির মাঠে যে হুল বিদ্রোহের সূচনা হয়েছিল, সেই হুল বিদ্রোহ সম্পর্কে দুই চার কথা বলার জন্য অনুরোধ করছি। আমাদের এখানে বিশিষ্ট অতিথি হিসাবে উপস্থিত আছেন সোনাগাড়া গ্রাম পঞ্চায়েত প্রধান মহাশয়, মাননীয় স্বপন রজক মহাশয়। ওনাকে হুল দিবস সম্পর্কে দুই চার কথা বলার জন্য অনুরোধ করছি। হুল দিবস হলো একটা ঐতিহাসিক সাঁওতাল বিদ্রোহের স্মরণ একটি দিবস। এই দিবস আমরা সকলেই 30শে জুন সমবেত হয়ে আমরা এই দিবস পালন করি। এই সিধু কানহু 1855 সালে যে ইংরেজদের অত্যাচার, জমিদারি প্রথা, বিভিন্ন রকম চারিদিক থেকে যে আমাদের আদিবাসী অধ্যুষিত বা ভারতবাসীর উপর যে অত্যাচার করতো, সেই অত্যাচারের বিরুদ্ধে এই সিধু কানহু 1855 সালে এই বিদ্রোহ ঘোষণা করে এবং তা চালিয়ে যায়। যাই হোক, আমি বলবো যে খুব ভালো একটা দিক এটা একটা, আজ সিধু কানহু মূর্তি যে উন্মোচন হলো, তার জন্য সহস্র ধন্যবাদ জানাই। এবং আমি প্রশাসনিক দিক থেকে বলছি, যদি কোনো কিছু কোনো সাহায্য থেকে বা পাই, তা আমি এখানে আলোকপাত করব। এইটুকু বলে আমি আমার বক্তব্য শেষ করব। সোনাগাড়া গ্রাম পঞ্চায়েত প্রধান মহাশয়কে অসংখ্য ধন্যবাদ ওনার মূল্যবান বক্তব্য রাখার জন্য। ᱱᱤᱛ ᱫᱚ ᱟᱵᱚ ᱱᱚᱣᱟ ᱥᱤᱫᱩ ᱠᱟᱹᱱᱦᱩ ᱡᱟᱦᱟᱸ ᱢᱚᱧᱪᱚ, ᱡᱟᱦᱟᱸ ᱵᱚᱱ ᱦᱩᱞ ᱢᱟᱦᱟ ᱵᱚᱱ ᱯᱟᱞᱟᱣ ᱮᱫᱟ, ᱱᱚᱣᱟ ᱛᱮᱦᱮᱧ ᱱᱚᱣᱟ ᱟᱠᱷᱲᱟ ᱨᱮ ᱥᱮᱴᱮᱨ ᱢᱮᱱᱟᱭᱟ ᱥᱟᱞᱠᱷᱩ ᱥᱚᱨᱮᱱ ᱥᱢᱨᱤᱛᱤ ᱵᱤᱫᱽᱫᱟᱯᱤᱴ ᱨᱮᱱ ᱢᱟᱪᱮᱛ ᱜᱚᱢᱠᱮ ᱮᱵᱚᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱥᱩᱥᱟᱹᱨᱤᱭᱟᱹ ᱢᱟᱱᱚᱛᱟᱱ ᱥᱩᱠᱞᱟᱞ ᱦᱮᱢᱵᱨᱚᱢ ᱜᱚᱢᱠᱮ᱾ ᱛᱮᱦᱮᱧᱟᱜ ᱦᱩᱞ ᱢᱟᱦᱟ ᱤᱫᱤ ᱠᱟᱛᱮ ᱟᱭᱟᱜ ᱚᱱᱟ ᱢᱟᱹᱱᱟᱱ ᱵᱚᱠᱛᱚᱵᱵᱚ ᱞᱟᱹᱭ ᱞᱟᱹᱜᱤᱫ ᱞᱤᱧ ᱱᱮᱦᱚᱨᱟᱭ ᱠᱟᱱᱟ᱾ ᱯᱳᱭᱞᱳ ᱨᱮ ᱤᱧᱟᱹᱜ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱠᱚᱣᱟ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱪᱟᱸᱫᱽ ᱵᱷᱳᱭᱨᱳᱵ ᱥᱟᱶ ᱥᱟᱶᱛᱮ ᱟᱹᱰᱤᱜᱟᱱ ᱦᱩᱞᱜᱟᱹᱨᱤᱭᱟᱹ ᱠᱚ ᱛᱟᱦᱮᱸ ᱠᱟᱱᱟ, ᱡᱟᱦᱟᱸᱭ ᱠᱚᱣᱟᱜ ᱧᱩᱛᱩᱢ ᱵᱟᱵᱚᱱ ᱟᱸᱡᱚᱢ ᱟᱠᱟᱫᱟ, ᱠᱷᱟᱴᱚ ᱢᱟᱪᱷᱟ ᱵᱚᱱ ᱟᱸᱡᱚᱢ ᱟᱠᱟᱫᱟ, ᱠᱤᱱᱛᱩ ᱚᱠᱚᱭ ᱦᱚᱸ ᱦᱩᱰᱤᱧ ᱠᱚ ᱛᱟᱦᱮᱸ ᱠᱟᱱᱟ, ᱠᱚᱢ ᱠᱚ ᱠᱟᱹᱢᱤ ᱟᱠᱟᱫᱟ, ᱚᱱᱠᱟ ᱞᱟᱹᱭ ᱫᱚ ᱵᱟᱝ ᱴᱷᱤᱠ ᱜᱮᱭᱟ᱾ ᱥᱟᱱᱟᱢ ᱠᱚ ᱦᱩᱞᱜᱟᱹᱨᱤᱭᱟᱹ ᱟᱨᱚ ᱢᱤᱫ ᱫᱷᱟᱣ ᱚᱛ ᱡᱟᱯᱟᱜ ᱡᱚᱦᱟᱨ ᱵᱟᱲᱟᱭ ᱦᱚᱪᱚ ᱠᱟᱛᱮ ᱱᱤᱭᱟᱹᱜᱤᱧ ᱞᱟᱹᱭ ᱞᱟᱹᱜᱤᱫᱚᱜ ᱠᱟᱱᱟ ᱡᱮ ᱱᱚᱣᱟ ᱵᱷᱟᱨᱚᱛ ᱫᱤᱥᱚᱢ ᱨᱮ ᱟᱯᱱᱟᱨᱟᱜ ᱩᱯᱨᱩᱢ ᱱᱤᱛᱚᱜ ᱦᱚᱸ ᱡᱤᱭᱟᱹᱣ ᱢᱮᱱᱟᱜᱼᱟ ᱱᱩᱠᱩ ᱠᱷᱟᱹᱛᱤᱨ ᱜᱮ᱾ ᱚᱱᱟ ᱥᱟᱶ ᱥᱟᱶᱛᱮ ᱵᱷᱟᱫᱽᱞᱤ ᱨᱮᱱ ᱢᱟᱹᱡᱷᱤ ᱵᱟᱵᱟ, ᱟᱡᱨᱮᱱ ᱢᱟᱹᱡᱷᱤ ᱦᱚᱯᱚᱱ, ᱦᱚᱯᱚᱱ ᱮᱨᱟ ᱠᱚ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱜᱩᱱ ᱢᱟᱱᱟᱣ ᱡᱚᱦᱟᱨ ᱤᱧ ᱵᱟᱰᱟᱭ ᱦᱚᱪᱚᱭᱮᱫ ᱠᱚᱣᱟ ᱡᱮ ᱱᱚᱣᱟ ᱴᱚᱴᱷᱟ ᱨᱮ ᱱᱩᱠᱩ ᱦᱩᱞᱜᱟᱹᱨᱤᱭᱟᱹ ᱠᱚ ᱟᱠᱚ ᱠᱚ ᱩᱭᱦᱟᱹᱨ ᱟᱠᱟᱫ ᱠᱚᱣᱟ, ᱜᱟᱹᱦᱤᱨ ᱞᱮᱠᱟᱛᱮ ᱠᱚ ᱩᱭᱦᱟᱹᱨ ᱟᱠᱟᱫ ᱠᱚᱣᱟ᱾ ᱚᱱᱟ ᱪᱤᱛᱟᱹᱨ ᱧᱮᱞ ᱧᱟᱢ ᱮᱫᱟ ᱵᱚᱱ, ᱪᱤᱛᱟᱹᱨ ᱠᱚ ᱩᱫᱩᱜ ᱟᱫ ᱵᱚᱱᱟ ᱡᱮ ᱱᱩᱠᱩ ᱮᱴᱟᱜ ᱮᱴᱟᱜ ᱴᱚᱴᱷᱟ ᱠᱷᱚᱱ ᱱᱚᱣᱟ ᱵᱷᱟᱫᱽᱞᱤ ᱨᱮᱱ 16 ᱟᱱᱟ, ᱵᱷᱟᱫᱽᱞᱤ ᱨᱮᱱ ᱢᱟᱹᱡᱷᱤ ᱵᱟᱵᱟ, ᱵᱷᱟᱫᱽᱞᱤ ᱨᱮᱱ ᱱᱟᱭᱠᱮ ᱵᱟᱵᱟ, ᱜᱩᱱᱤ ᱜᱩᱨᱤᱵ ᱠᱚ ᱵᱟᱠᱚ ᱛᱟᱭᱚᱢ᱾ ᱱᱤᱭᱟᱹ ᱠᱷᱟᱹᱛᱤᱨ ᱛᱮ ᱤᱧᱟᱹᱜ ᱯᱟᱦᱴᱟ ᱠᱷᱚᱱ ᱟᱹᱰᱤᱜᱟᱱ ᱜᱩᱱ ᱢᱟᱱᱟᱣ ᱢᱟᱱᱚᱛ ᱡᱚᱦᱟᱨᱤᱧ ᱵᱟᱰᱟᱭ ᱦᱚᱪᱚᱭᱮᱫ ᱯᱮᱭᱟ᱾ ᱛᱤᱦᱤᱧ ᱱᱚᱣᱟ ᱟᱠᱷᱲᱟ ᱨᱮᱵᱚᱱ ᱥᱮᱴᱮᱨ ᱟᱠᱟᱱᱟ, ᱱᱤᱪᱚ ᱜᱟᱞᱢᱟᱨᱟᱣ ᱞᱟᱹᱜᱤᱫ ᱛᱮᱫᱚ ᱵᱟᱝ, ᱥᱮᱴᱮᱨ ᱠᱟᱱ ᱛᱟᱵᱚᱱᱟ ᱠᱚ ᱦᱩᱞᱜᱟᱹᱨᱤᱭᱟᱹ ᱠᱚ, ᱥᱮᱴᱮᱨ ᱟᱠᱟᱱᱟ ᱠᱚ ᱢᱟᱹᱡᱷᱤ ᱵᱟᱵᱟ ᱠᱚ, ᱢᱟᱹᱡᱷᱤ ᱯᱟᱨᱜᱟᱱᱟ ᱢᱚᱦᱚᱞ ᱨᱮᱱ ᱜᱟᱹᱠᱷᱩᱲᱤᱭᱟᱹ ᱠᱚ, ᱟᱭᱳ ᱛᱟᱠᱚ, ᱡᱚᱛᱚ ᱜᱮ ᱯᱷᱩᱞᱳ ᱡᱷᱟᱱᱚ ᱚᱠᱟ ᱞᱮᱠᱟ ᱠᱤᱱ ᱞᱟᱹᱲᱦᱟᱹᱭ ᱞᱮᱜᱼᱟ, ᱚᱱᱠᱟ ᱞᱮᱠᱟ ᱩᱭᱦᱟᱹᱨ ᱠᱟᱛᱮ ᱠᱚ ᱥᱮᱴᱮᱨ ᱟᱠᱟᱱᱟ᱾ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱦᱩᱞᱥᱟᱹᱭ ᱡᱚᱦᱟᱨ ᱵᱟᱲᱟᱭ ᱦᱚᱪᱚ ᱠᱟᱛᱮ ᱢᱤᱫ ᱵᱟᱨ ᱠᱟᱛᱷᱟ ᱛᱮᱦᱮᱧᱟᱜ ᱫᱤᱱ ᱤᱫᱤ ᱠᱟᱛᱮᱧ ᱞᱟᱹᱭ ᱮᱫᱟ᱾ ᱛᱮᱦᱮᱧ ᱫᱚ ᱟᱵᱚ ᱥᱟᱱᱛᱟᱲ ᱡᱟᱹᱛᱤᱭᱟᱜ ᱟᱹᱫᱤᱢ ᱠᱚᱣᱟᱜ ᱞᱟᱛᱟᱨ ᱜᱟᱛᱟᱠ ᱢᱟᱹᱱᱢᱤᱭᱟᱜ ᱢᱤᱫᱴᱮᱱ ᱩᱯᱨᱩᱢ ᱨᱮᱱᱟᱜ ᱫᱤᱱ, ᱡᱮ ᱟᱵᱚ ᱦᱚᱸ ᱨᱚᱰᱚᱡ ᱠᱚᱪᱞᱚᱱ ᱱᱟᱦᱟᱪᱟᱨ ᱵᱟᱵᱚᱱ ᱥᱟᱦᱟᱣᱟ᱾ ᱱᱚᱝᱠᱟᱱ ᱢᱤᱫᱴᱮᱱ ᱫᱤᱱ ᱥᱮᱴᱮᱨ ᱞᱮᱱᱟ, ᱡᱮ ᱦᱤᱞᱳᱜ ᱱᱩᱠᱩ ᱟᱵᱚ ᱞᱮᱠᱟᱱ ᱞᱟᱛᱟᱨ ᱜᱟᱛᱟᱠ ᱨᱮᱱ ᱢᱟᱹᱱᱢᱤ, ᱟᱵᱚᱨᱮᱱ ᱵᱚᱭᱦᱟ ᱵᱩᱦᱤᱱ ᱠᱚ ᱱᱚᱝᱠᱟ ᱜᱮ ᱨᱚᱰᱚᱡ ᱠᱚᱪᱞᱚᱱ ᱛᱟᱞᱟ ᱛᱮᱠᱚ ᱯᱟᱲᱟᱣ ᱞᱮᱱᱟ᱾ ᱚᱠᱚᱭ ᱴᱷᱮᱱ ᱠᱚ ᱱᱟᱹᱞᱤᱥᱟ, ᱦᱚᱨ ᱜᱮ ᱵᱟᱠᱚ ᱧᱟᱢᱮᱫ ᱛᱟᱦᱮᱸᱫ᱾ ᱤᱝᱨᱮᱡᱽ ᱠᱚ ᱥᱟᱥᱚᱱᱮᱫ ᱛᱟᱦᱮᱸᱫ, ᱤᱝᱨᱮᱡᱽ ᱨᱮᱱ ᱢᱟ ᱡᱚᱢᱤᱫᱟᱨ ᱠᱚ, ᱩᱱᱠᱩ ᱨᱮᱱ ᱢᱟ ᱫᱟᱨᱚᱜᱟ ᱠᱚ, ᱩᱱᱠᱩ ᱴᱷᱮᱱ ᱞᱟᱹᱞᱟᱹᱭ ᱠᱟᱛᱮ ᱦᱚᱸ ᱪᱮᱫ ᱦᱚᱸ ᱵᱟᱝ ᱦᱩᱭᱩᱜᱼᱟ᱾ ᱩᱱᱠᱩ ᱢᱟ ᱨᱚᱰᱚᱡ ᱠᱚᱪᱞᱚᱱ ᱜᱮᱠᱚ ᱦᱮᱡ ᱟᱠᱟᱱᱟ᱾ ᱩᱱ ᱥᱚᱢᱚᱭ ᱠᱚ ᱦᱮᱡ ᱠᱟᱱᱟ ᱢᱚᱦᱟᱡᱚᱱ ᱠᱚ, ᱩᱱᱠᱩ ᱢᱟ ᱥᱤᱵᱤᱞ ᱠᱟᱛᱷᱟ ᱞᱟᱹᱭ ᱠᱟᱛᱮ ᱟᱯᱱᱟᱨᱟᱜ ᱡᱚᱛᱚ ᱮᱲᱮ ᱵᱷᱩᱲᱩᱡᱮᱫ ᱢᱮ᱾ ᱱᱚᱝᱠᱟᱱ ᱢᱤᱫᱴᱮᱱ ᱢᱩᱦᱤᱢ ᱚᱠᱛᱚ, ᱡᱟᱦᱟᱱᱟᱜ ᱢᱮᱢᱮᱱ ᱞᱟᱹᱜᱤᱫᱚᱜᱼᱟ, ᱫᱟᱞ ᱢᱮᱭᱟ, ᱛᱚᱞ ᱢᱮᱭᱟᱭ, ᱢᱟᱹᱭ ᱠᱚ ᱫᱟᱹᱭ ᱛᱟᱠᱚᱣᱟᱜ ᱢᱟᱹᱱ ᱤᱡᱽᱡᱚᱛ ᱠᱚ ᱡᱚᱛᱚ ᱜᱮᱠᱚ ᱞᱩᱴ ᱤᱫᱤᱭᱮᱫ ᱛᱟᱦᱮᱸᱫ᱾ ᱱᱚᱝᱠᱟᱱ ᱚᱠᱛᱚ ᱨᱮ ᱢᱟᱹᱱᱢᱤ ᱜᱩᱡᱩᱜ ᱵᱟᱧᱪᱟᱣ ᱥᱚᱢᱟᱱ ᱠᱚ ᱢᱚᱱᱮ ᱞᱮᱫᱟ᱾ ᱚᱱᱟ ᱜᱩᱡᱩᱜ ᱵᱟᱧᱪᱟᱣ ᱥᱚᱢᱟᱱ ᱢᱚᱱᱮ ᱥᱚᱢᱚᱭ ᱪᱮᱫ ᱠᱚ ᱪᱤᱠᱟᱹᱭᱟ ᱢᱟᱹᱱᱢᱤ? ᱞᱟᱹᱲᱦᱟᱹᱭ ᱟᱠᱚ᱾ ᱚᱱᱟ ᱞᱟᱹᱲᱦᱟᱹᱭ ᱦᱩᱭ ᱞᱮᱱᱟ 30 ᱡᱩᱱ᱾ ᱱᱟᱜᱟᱢ ᱠᱟᱛᱷᱟ ᱠᱟᱹᱴᱤᱡ ᱵᱚᱱ ᱪᱷᱟᱹᱴᱭᱟᱹᱨ ᱟᱹᱜᱩ ᱞᱮᱜᱮ, ᱠᱟᱹᱴᱤᱡ ᱵᱚᱱ ᱩᱭᱦᱟᱹᱨ ᱟᱹᱜᱩ ᱞᱮᱜᱮ᱾ ᱵᱷᱟᱨᱚᱛ ᱫᱤᱥᱚᱢ ᱨᱮ ᱟᱵᱚ ᱡᱟᱹᱛ ᱫᱚᱠᱚ ᱢᱮᱛᱟ ᱵᱚᱱ ᱠᱟᱱᱟ ᱟᱹᱫᱤᱢ ᱡᱟᱹᱛᱤ᱾ ᱜᱚᱨᱚᱵᱽ ᱨᱮᱱᱟᱜ ᱠᱟᱛᱷᱟ᱾ ᱟᱨ ᱟᱹᱫᱤᱢ ᱡᱟᱹᱛᱤ ᱦᱩᱭ ᱠᱟᱛᱮ ᱟᱵᱚ ᱫᱚ ᱱᱚᱝᱠᱟ ᱠᱟᱱᱟ ᱵᱚᱱ, ᱵᱷᱟᱨᱚᱛ ᱫᱤᱥᱚᱢ ᱨᱮ ᱵᱤᱨ ᱵᱷᱤᱛᱤᱨ ᱨᱮ ᱢᱮᱱᱟᱜ ᱵᱚᱱᱟ᱾ ᱱᱮᱛᱟᱨ ᱦᱚᱸ ᱚᱛ ᱜᱮᱵᱚᱱ ᱛᱟᱲᱟᱣ ᱵᱟᱲᱟᱭᱮᱫᱟ, ᱱᱮᱛᱟᱨ ᱦᱚᱸᱠᱚ ᱞᱮᱵᱮᱫ ᱮᱫ ᱵᱚᱱᱟ, ᱱᱮᱛᱟᱨ ᱦᱚᱸᱠᱚ ᱠᱚᱪᱞᱚᱱ ᱮᱫ ᱵᱚᱱᱟ᱾ ᱜᱚᱨᱚᱵᱽ ᱠᱟᱛᱷᱟ ᱢᱤᱫᱴᱮᱱ ᱜᱮᱵᱚᱱ ᱧᱩᱢ ᱮᱫᱟ, ᱱᱚᱰᱮ ᱨᱮᱱ ᱠᱟᱱᱟᱞᱮ᱾ ᱡᱟᱦᱟᱸ ᱵᱟᱡᱟᱨ ᱱᱟᱜᱟᱨ ᱨᱮ ᱡᱟᱦᱟᱸᱭ ᱜᱮ ᱞᱟᱹᱭ ᱞᱟᱹᱜᱤᱫᱚᱜ ᱠᱟᱱᱟᱭ ᱡᱮ ᱱᱚᱰᱮᱱᱤᱡ ᱠᱟᱹᱱᱟᱹᱧ, ᱵᱟᱲᱟᱭᱟᱯᱮ ᱤᱧ ᱪᱮᱛᱟᱱ ᱟᱞᱚᱯᱮ ᱨᱚᱲᱟ᱾ ᱩᱱᱤ ᱠᱚ ᱠᱚᱭᱚᱜ ᱟᱭᱟ, ᱠᱟᱹᱴᱤᱡ ᱠᱚ ᱩᱭᱦᱟᱹᱨᱟ ᱡᱮ ᱦᱮᱸ, ᱱᱩᱭ ᱫᱚ ᱱᱚᱰᱮᱱᱤᱡ ᱠᱟᱱᱟᱭ, ᱵᱟᱝ ᱜᱟᱱᱚᱜᱼᱟ᱾ ᱠᱤᱱᱛᱩ ᱟᱵᱚᱣᱟᱜ ᱪᱮᱫ ᱫᱚᱥᱟ ᱛᱟᱵᱚᱱ? ᱟᱵᱚ ᱡᱚᱠᱷᱚᱱ ᱢᱮᱱᱟ ᱱᱚᱰᱮᱱ ᱠᱚ ᱟᱹᱫᱤᱢ ᱠᱟᱱᱟᱞᱮ, ᱞᱟᱹᱴᱩ ᱞᱟᱹᱴᱩ ᱵᱟᱡᱟᱨ ᱫᱚᱠᱚ ᱢᱮᱱᱟ, ᱟᱞᱮ ᱚᱲᱟᱜ ᱨᱮᱫᱚ ᱵᱟᱞᱮ ᱛᱟᱦᱮᱸ ᱦᱚᱪᱚ ᱟᱯᱮᱭᱟ, ᱵᱮᱥ ᱡᱟᱭᱜᱟ ᱨᱮ ᱵᱟᱞᱮ ᱫᱩᱲᱩᱵ ᱦᱚᱪᱚ ᱟᱯᱮᱭᱟ, ᱪᱮᱫᱟᱜ ᱟᱯᱮ ᱢᱟ ᱟᱹᱫᱤᱵᱟᱹᱥᱤ ᱠᱟᱱ ᱯᱮ᱾ ᱚᱠᱟ ᱫᱚᱥᱟ ᱨᱮᱵᱚᱱ ᱥᱮᱴᱮᱨ ᱟᱠᱟᱱᱟ? ᱩᱱᱫᱤᱱ ᱠᱷᱚᱱ ᱱᱤᱛᱚᱜ ᱫᱷᱟᱹᱵᱤᱡ ᱛᱮ ᱚᱠᱟ ᱫᱚᱥᱟ ᱨᱮ ᱥᱮᱴᱮᱨ ᱟᱠᱟᱱᱟ ᱵᱚᱱ, ᱪᱮᱫ ᱵᱚᱱ ᱪᱤᱠᱟᱹᱣ ᱟᱠᱟᱫᱟ? ᱱᱤᱛᱚᱜ ᱢᱤᱫᱴᱮᱱ ᱛᱩᱱᱠᱷᱤ ᱛᱚᱞᱟᱥ ᱨᱮᱱᱟᱜ ᱚᱠᱛᱚ ᱥᱮᱴᱮᱨ ᱟᱠᱟᱱᱟ᱾ ᱟᱵᱚᱨᱮᱱ ᱵᱤᱨ ᱵᱟᱱᱴᱟ ᱞᱟᱹᱲᱦᱟᱹᱭ ᱞᱮᱫᱟ ᱠᱚ 171ᱛᱚᱢᱚ, ᱢᱟᱱᱮ 170 ᱵᱚᱪᱷᱚᱨ ᱞᱟᱦᱟᱨᱮ᱾ ᱛᱤᱞᱠᱟᱹ ᱢᱩᱨᱢᱩ ᱞᱟᱹᱲᱦᱟᱹᱭ ᱞᱮᱫᱟᱭ 1784 ᱨᱮ, ᱠᱞᱤᱵᱞᱮᱱᱰ ᱥᱟᱦᱮᱵ ᱮ ᱜᱚᱡ ᱞᱮᱫᱮᱭᱟ᱾ ᱱᱚᱣᱟ ᱫᱤᱥᱚᱢ ᱨᱮ ᱤᱝᱨᱮᱡᱽ ᱠᱚ ᱦᱮᱡ ᱞᱮᱱᱟ 1600 ᱠᱷᱨᱤᱥᱴᱟᱵᱫᱚ ᱨᱮ᱾ ᱚᱱᱟ ᱞᱟᱦᱟᱨᱮ ᱟᱵᱚ ᱫᱤᱥᱚᱢ ᱨᱮᱠᱚ ᱦᱮᱡ ᱟᱠᱟᱱᱟ ᱟᱹᱰᱤ ᱟᱹᱰᱤ ᱜᱟᱱ ᱡᱟᱹᱛᱤ ᱜᱳᱥᱴᱤ᱾ ᱡᱚᱛᱚ ᱜᱮ ᱚᱠᱟ ᱞᱮᱠᱟ ᱠᱚ ᱨᱚᱰᱚᱡ ᱠᱚᱪᱞᱚᱱ ᱠᱟᱫᱟ, ᱚᱱᱟ ᱨᱮᱱᱟᱜ ᱱᱟᱜᱟᱢ ᱟᱵᱚ ᱴᱷᱮᱱ ᱵᱟᱹᱱᱩᱜᱼᱟ᱾ ᱢᱤᱫᱴᱮᱱ ᱜᱮᱵᱚᱱ ᱱᱟᱜᱟᱢ ᱵᱚᱱ ᱧᱮᱞ ᱧᱟᱢ ᱮᱫᱟ, ᱟᱵᱚ ᱫᱚ ᱵᱤᱨ ᱵᱷᱤᱛᱤᱨ ᱨᱮ ᱢᱮᱱᱟᱜ ᱵᱚᱱᱟ᱾ ᱟᱨ ᱟᱵᱚᱣᱟᱜ ᱱᱤᱭᱟᱹ ᱜᱮ ᱪᱤᱛᱟᱹᱨ ᱛᱟᱦᱮᱸ ᱠᱟᱱᱟ, ᱩᱰᱩᱝ ᱦᱚᱲᱢᱚ, ᱵᱮᱥ ᱞᱮᱠᱟ ᱦᱚᱨᱚᱜ ᱵᱟᱸᱫᱮ ᱵᱟᱹᱱᱩᱜ ᱛᱟᱵᱚᱱᱟ, ᱡᱚᱢ ᱧᱩ ᱵᱮᱥ ᱴᱷᱤᱠ ᱵᱟᱹᱱᱩᱜ ᱛᱟᱵᱚᱱᱟ᱾ ᱟᱫᱚ ᱱᱤᱛᱚᱜ ᱚᱱᱟ ᱪᱤᱛᱟᱹᱨ ᱚᱠᱟ ᱵᱚᱱ ᱵᱚᱫᱚᱞ ᱟᱠᱟᱱᱟ, ᱱᱚᱣᱟ ᱦᱚᱸ ᱛᱩᱱᱠᱷᱤ ᱛᱚᱞᱟᱥ ᱨᱮᱱᱟᱜ ᱥᱚᱢᱚᱭ ᱦᱮᱡ ᱟᱠᱟᱱᱟ᱾ ᱟᱨ ᱚᱠᱟ ᱦᱚᱨ ᱛᱮᱵᱚᱱ ᱞᱟᱦᱟᱣ ᱠᱟᱱᱟ, ᱞᱟᱦᱟ ᱫᱟᱲᱮᱭᱟᱜ ᱠᱟᱱᱟ ᱵᱚᱱ ᱥᱮ ᱵᱚᱱ ᱛᱟᱭᱚᱢ ᱫᱟᱲᱮᱭᱟᱜ ᱠᱟᱱᱟ? ᱪᱮᱫ ᱠᱚ ᱪᱤᱠᱟᱹᱭᱮᱫᱟ ᱱᱤᱛᱚᱜ? ᱠᱩᱠᱞᱤ ᱥᱟᱱᱟ ᱠᱟᱱᱟ, ᱪᱮᱫ ᱠᱚ ᱪᱤᱠᱟᱹᱭᱮᱫᱟ? ᱢᱚᱱᱰᱚᱞ ᱢᱩᱨᱢᱩ ᱱᱤᱛᱚᱜ ᱥᱤᱫᱩ ᱠᱟᱹᱱᱦᱩ ᱨᱮᱱ ᱵᱚᱝᱥᱚᱫᱷᱚᱨ, ᱱᱩᱭ ᱞᱟᱹᱭ ᱞᱟᱹᱜᱤᱫᱚᱜ ᱠᱟᱱᱟᱭ, ᱤᱧ ᱫᱚ ᱡᱮᱞᱟ ᱯᱨᱚᱥᱟᱥᱚᱱ ᱱᱚᱰᱮ ᱥᱤᱫᱩ ᱠᱟᱹᱱᱦᱩ ᱢᱟᱱᱟᱣ, ᱦᱩᱞ ᱢᱟᱦᱟ ᱢᱟᱱᱟᱣ ᱞᱟᱹᱜᱤᱫ ᱯᱟᱨᱢᱤᱥᱚᱱ ᱵᱟᱠᱚ ᱤᱢᱟᱹᱧ ᱠᱟᱱᱟ᱾ ᱛᱟᱞᱟ ᱧᱤᱫᱟᱹ ᱤᱧᱟᱹ ᱡᱟᱦᱟᱸ ᱪᱷᱟᱢᱰᱟ ᱠᱚ ᱵᱮᱱᱟᱣ ᱛᱟᱦᱮᱸᱫ, ᱚᱸᱰᱮ ᱠᱷᱚᱱ ᱡᱚᱛᱚ ᱯᱩᱞᱤᱥ ᱯᱨᱚᱥᱟᱥᱚᱱ ᱠᱚ ᱞᱩᱴ ᱤᱫᱤ ᱠᱮᱫᱟ ᱠᱚ, ᱮᱨᱮᱥᱴ ᱤᱫᱤ ᱠᱮᱫ ᱠᱚᱣᱟ ᱠᱚ ᱟᱞᱮ ᱨᱮᱱ᱾ ᱥᱤᱫᱩ ᱠᱟᱹᱱᱦᱩ ᱨᱮᱱ ᱵᱚᱝᱥᱚᱫᱷᱚᱨ ᱡᱟᱦᱟᱸᱭ ᱥᱚᱨᱟᱥᱚᱨᱤ ᱢᱮᱱᱟᱜ ᱠᱚᱣᱟ, ᱟᱵᱚ ᱠᱟᱱᱟ ᱵᱚᱱ, ᱟᱵᱚᱨᱮᱱ ᱡᱟᱹᱛ ᱵᱷᱟᱹᱭ ᱠᱟᱱᱟ ᱠᱚ᱾ ᱠᱤᱱᱛᱩ ᱡᱟᱦᱟᱸᱭ ᱥᱚᱨᱟᱥᱚᱨᱤ ᱡᱟᱦᱟᱸᱭ ᱨᱮᱱ ᱵᱚᱝᱥᱚᱫᱷᱚᱨ ᱢᱮᱱᱟᱭᱟ ᱢᱚᱱᱰᱚᱞ ᱢᱩᱨᱢᱩ, ᱱᱩᱭ ᱞᱟᱹᱭ ᱞᱟᱹᱜᱤᱫᱚᱜ ᱠᱟᱱᱟᱭ, ᱯᱨᱚᱥᱟᱥᱚᱱ ᱠᱚ ᱢᱮᱱᱫᱟ 30ᱥᱮ ᱡᱩᱱ ᱱᱚᱰᱮ ᱵᱟᱱᱟᱣ ᱵᱟᱛᱟᱣ ᱵᱟᱝ ᱜᱟᱱᱚᱜ ᱛᱟᱢᱟ᱾ ᱱᱚᱣᱟ ᱵᱷᱚᱜᱽᱱᱟᱰᱤ ᱟᱛᱳ ᱨᱮ, ᱡᱟᱦᱟᱸ ᱵᱷᱚᱜᱽᱱᱟᱰᱤ ᱟᱛᱳ ᱨᱮ ᱠᱟᱹᱱᱦᱩ ᱠᱚ ᱯᱷᱟᱹᱥᱤ ᱞᱮᱫᱮᱭᱟ ᱦᱚᱲ ᱥᱟᱢᱟᱝ ᱨᱮ, ᱩᱫᱩᱜ ᱟᱫ ᱠᱚ ᱛᱟᱦᱮᱸᱫ ᱠᱚ ᱡᱮ ᱞᱟᱹᱲᱦᱟᱹᱭ ᱞᱮᱠᱷᱟᱱ ᱯᱮ ᱟᱯᱮᱭᱟᱜ ᱦᱚᱸ ᱱᱚᱝᱠᱟ ᱯᱷᱟᱹᱥᱤ ᱦᱩᱭᱩᱜᱼᱟ᱾ ᱦᱟᱡᱟᱨ ᱦᱟᱡᱟᱨ ᱦᱚᱲ ᱠᱚ ᱜᱚᱡ ᱞᱮᱫ ᱠᱚᱣᱟ ᱠᱚ᱾ ᱞᱟᱹᱭ ᱟᱠᱚ, ᱱᱟᱜᱟᱢᱮ ᱞᱟᱹᱭᱫᱟ, 50,000 ᱦᱚᱲ ᱞᱟᱹᱲᱦᱟᱹᱭ ᱨᱮᱠᱚ ᱟᱬᱜᱚ ᱞᱮᱱᱟ, ᱱᱮᱛᱨᱤᱛᱛᱚ ᱠᱚ ᱮᱢ ᱞᱮᱫᱟ, ᱥᱟᱱᱛᱟᱲ ᱡᱟᱹᱥᱛᱤ ᱠᱚ ᱛᱟᱦᱮᱸ ᱠᱟᱱᱟ᱾ ᱥᱟᱱᱛᱟᱲ, ᱠᱤᱱᱛᱩ ᱟᱞᱚᱵᱚᱱ ᱢᱚᱱᱮᱭᱟ ᱥᱟᱱᱛᱟᱲ ᱢᱚᱛᱚ ᱠᱚ ᱛᱟᱦᱮᱸ ᱠᱟᱱᱟ, ᱥᱟᱱᱛᱟᱲ ᱫᱚ ᱱᱮᱛᱨᱤᱛᱛᱚ ᱠᱚ ᱮᱢ ᱠᱟᱫᱟ, ᱞᱟᱦᱟ ᱨᱮᱠᱚ ᱛᱟᱦᱮᱸ ᱠᱟᱱᱟ ᱮᱴᱟᱜ ᱮᱴᱟᱜ ᱡᱟᱹᱛ᱾ ᱡᱟᱦᱟᱸᱭ ᱨᱚᱰᱚᱡ ᱠᱚᱪᱞᱚᱱ, ᱡᱟᱦᱟᱸᱭ ᱛᱟᱹᱨᱩᱵ ᱮ ᱜᱮᱜᱮᱨᱮ ᱦᱤᱡᱩᱜᱼᱟ, ᱜᱚᱜᱚᱡ ᱮ ᱦᱤᱡᱩᱜᱼᱟ, ᱡᱚᱡᱚᱢᱮ ᱦᱤᱡᱩᱜᱼᱟ, ᱩᱱᱤ ᱫᱚ ᱡᱟᱹᱛ ᱵᱟᱭ ᱵᱟᱪᱷᱟᱣᱟ᱾ ᱚᱱᱠᱟ ᱞᱮᱠᱟᱜᱮ ᱡᱟᱦᱟᱸ ᱛᱤᱱᱟᱹᱜ ᱞᱟᱛᱟᱨ ᱜᱟᱛᱟᱠ ᱨᱮᱱ ᱢᱟᱹᱱᱢᱤ ᱠᱚ ᱛᱟᱦᱮᱸ ᱠᱟᱱᱟ, ᱚᱸᱰᱮ ᱡᱟᱦᱟᱸᱭ ᱠᱚ ᱛᱟᱦᱮᱸ ᱠᱟᱱᱟ, ᱡᱟᱦᱟᱸᱭ ᱠᱚ ᱠᱟᱢᱟᱨ ᱠᱚᱠᱚ ᱛᱟᱦᱮᱸ ᱠᱟᱱᱟ, ᱡᱟᱦᱟᱸᱭ ᱠᱚᱠᱚ ᱡᱚᱞᱟ ᱫᱩᱲᱩᱵ ᱠᱚ ᱛᱟᱦᱮᱸ ᱠᱟᱱᱟ, ᱡᱟᱦᱟᱸᱭ ᱮᱴᱟᱜ ᱮᱴᱟᱜ ᱱᱚᱝᱠᱟᱱ ᱞᱟᱛᱟᱨ ᱜᱟᱛᱟᱠ ᱨᱮ ᱡᱟᱹᱛᱤ ᱠᱚ ᱛᱟᱦᱮᱸ ᱠᱟᱱᱟ, ᱡᱚᱛᱚ ᱠᱚ ᱪᱮᱛᱟᱱ ᱜᱮ ᱱᱟᱦᱟᱪᱟᱨ ᱪᱟᱞᱟᱜ ᱠᱟᱱ ᱛᱟᱦᱮᱸᱫ᱾ ᱩᱱ ᱥᱚᱢᱚᱭ ᱫᱩᱜ ᱫᱮᱞᱟ ᱞᱮᱠᱟᱛᱮ ᱠᱚ ᱦᱮᱡ ᱞᱮᱱᱟ ᱟᱵᱚ ᱥᱟᱱᱛᱟᱲ ᱠᱚ᱾ ᱱᱤᱛᱚᱜ ᱦᱚᱸ ᱫᱩᱜ ᱫᱮᱞᱟ ᱞᱮᱠᱟᱛᱮ ᱟᱵᱚ ᱜᱮ ᱞᱟᱦᱟ ᱦᱤᱡᱩᱜ ᱦᱩᱭᱩᱜ ᱛᱟᱵᱚᱱᱟ᱾ ᱞᱟᱛᱟᱨ ᱜᱟᱛᱟᱠ ᱨᱮᱱ ᱢᱟᱹᱱᱢᱤ ᱡᱟᱦᱟᱸ ᱨᱮᱠᱚ ᱟᱸᱫᱟᱜ ᱠᱚᱪᱞᱚᱱᱚᱜᱼᱟ, ᱞᱟᱦᱟ ᱦᱤᱡᱩᱜ ᱛᱟᱵᱚᱱᱟ᱾ ᱤᱱᱟᱹ ᱥᱟᱶᱛᱮ ᱞᱟᱹᱞᱟᱹᱭ ᱥᱟᱱᱟᱧ ᱠᱟᱱᱟ, ᱚᱠᱟ ᱞᱮᱠᱟ ᱦᱚᱨ ᱛᱮᱵᱚᱱ ᱛᱟᱲᱟᱢ ᱟᱠᱟᱫᱟ᱾ ᱱᱤᱛᱚᱜ ᱢᱚᱱᱰᱚᱞ ᱢᱩᱨᱢᱩᱭ ᱞᱟᱹᱭ ᱦᱚᱪᱚᱭᱮᱫᱟ, ᱱᱚᱰᱮ ᱵᱟᱝ ᱠᱚ ᱵᱮᱱᱟᱣ ᱦᱚᱪᱚᱧ ᱠᱟᱱᱟ, ᱵᱟᱝ ᱠᱚ ᱵᱟᱛᱟᱣ ᱦᱚᱪᱚᱧ ᱠᱟᱱᱟ᱾ ᱚᱠᱚᱭ ᱵᱟᱭ ᱵᱟᱛᱟᱣ ᱦᱚᱪᱚᱣᱟᱢ ᱠᱟᱱᱟ? ᱡᱟᱦᱟᱸ ᱨᱮ ᱤᱝᱨᱮᱡᱽ ᱱᱚᱱ ᱨᱮᱜᱩᱞᱮᱴᱮᱰ ᱮᱨᱤᱭᱟ ᱢᱮᱱᱛᱮ ᱚᱱᱟ ᱜᱷᱳᱥᱚᱱᱟ ᱠᱮᱫᱟᱭ, ᱥᱟᱱᱛᱟᱲ ᱯᱟᱨᱜᱟᱱᱟ ᱟᱯᱮᱭᱟᱜ ᱠᱟᱱᱟ, ᱥᱟᱱᱛᱟᱲ ᱯᱟᱨᱜᱟᱱᱟ ᱨᱮᱫᱚ ᱠᱳᱱᱳ ᱨᱚᱠᱚᱢ ᱠᱷᱟᱡᱽᱱᱟ ᱦᱟᱛᱟᱣ ᱵᱟᱝ ᱜᱟᱱᱚᱜᱼᱟ, ᱥᱟᱱᱛᱟᱲ ᱯᱟᱨᱜᱟᱱᱟ ᱠᱳᱱᱳ ᱥᱟᱥᱚᱱ ᱵᱟᱝ ᱛᱟᱦᱮᱱᱟ, ᱟᱯᱮ ᱯᱮ ᱥᱟᱥᱚᱱᱟ, ᱟᱯᱮᱭᱟᱜ ᱫᱤᱥᱚᱢ᱾ ᱚᱸᱰᱮ ᱪᱤᱠᱟᱹᱛᱮ ᱢᱮᱱ ᱦᱚᱪᱚ ᱠᱮᱫᱟ ᱢᱚᱱᱰᱚᱞ ᱢᱩᱨᱢᱩ ᱡᱮ ᱱᱚᱰᱮ ᱵᱟᱝ ᱠᱚ ᱵᱮᱱᱟᱣ ᱦᱚᱪᱚᱧ ᱠᱟᱱᱟ, ᱵᱟᱝ ᱠᱚ ᱯᱟᱞᱚᱱ ᱦᱚᱪᱚᱧ ᱠᱟᱱᱟ? ᱚᱠᱚᱭ ᱠᱟᱱᱟᱭ ᱚᱱᱟ ᱫᱚ? ᱛᱚᱵᱮ ᱵᱩᱡᱷᱟᱹᱣ ᱛᱟᱵᱚᱱ ᱯᱮ, ᱟᱵᱚᱨᱮᱱ ᱜᱮ ᱚᱠᱟ ᱞᱮᱠᱟ ᱦᱚᱨ ᱛᱮᱵᱚᱱ ᱛᱟᱲᱟᱢ ᱠᱟᱱᱟ᱾ ᱡᱷᱟᱲᱠᱷᱚᱸᱰ ᱫᱤᱥᱚᱢ ᱱᱤᱛᱚᱜ ᱪᱟᱞᱟᱜ ᱠᱟᱱᱟ, ᱱᱤᱛᱚᱜ ᱟᱹᱫᱤᱢᱮ ᱪᱟᱞᱟᱣ ᱮᱫᱟ, ᱱᱤᱛᱚᱜ ᱪᱟᱸᱫᱟ ᱦᱮᱢᱚᱱᱛᱚ ᱥᱚᱨᱮᱱᱮ ᱪᱟᱞᱟᱣ ᱮᱫᱟ᱾ ᱡᱩᱫᱤ ᱢᱮᱱ ᱫᱟᱠᱚ ᱚᱸᱰᱮ ᱠᱷᱚᱱ ᱪᱮᱛᱟᱱ ᱠᱷᱚᱱ ᱟᱫᱮᱥ ᱢᱮᱱᱟᱜᱼᱟ, ᱵᱟᱝ ᱥᱚᱨᱠᱟᱨᱮ ᱱᱚᱰᱮ ᱯᱟᱞᱚᱱᱟᱭ, ᱟᱢ ᱫᱚ ᱯᱟᱞᱚᱱ ᱵᱟᱢ ᱧᱟᱢᱟ᱾ ᱟᱪᱪᱷᱟ ᱥᱚᱨᱠᱟᱨ, ᱟᱢ ᱜᱮ ᱱᱚᱣᱟᱢ ᱞᱟᱹᱲᱦᱟᱹᱭ ᱞᱮᱫᱟ᱾ ᱢᱚᱱᱰᱚᱞ ᱢᱩᱨᱢᱩ ᱡᱟᱦᱟᱸᱭ ᱟᱡᱨᱮᱱ ᱥᱤᱫᱩ ᱠᱟᱹᱱᱦᱩ ᱪᱟᱸᱫᱽ ᱵᱷᱟᱭᱨᱳ ᱡᱟᱦᱟᱸᱭ ᱟᱡᱨᱮᱱ ᱠᱚ ᱦᱟᱯᱲᱟᱢ ᱠᱚ ᱛᱟᱦᱮᱸ ᱠᱟᱱᱟ, ᱚᱱᱟ ᱵᱷᱤᱴᱟᱹ ᱨᱮ ᱟᱢ ᱜᱮᱢ ᱞᱟᱦᱟᱜ ᱠᱟᱱᱟ, ᱟᱢᱮᱢ ᱥᱚᱨᱠᱟᱨᱮᱢ ᱪᱟᱞᱟᱣ ᱮᱫᱟ ᱢᱮᱱᱛᱮ ᱟᱢ ᱜᱮ, ᱩᱱᱠᱩ ᱫᱚ ᱪᱤᱞᱤ ᱦᱚᱸ ᱵᱟᱝ ᱠᱟᱱᱟ ᱠᱚ᱾ ᱜᱚᱴᱟ ᱫᱷᱟᱹᱨᱛᱤ ᱨᱮᱱ ᱥᱚᱨᱠᱟᱨ ᱜᱮ ᱱᱚᱝᱠᱟ ᱠᱚ ᱠᱟᱹᱢᱤᱭᱮᱫᱟ᱾ ᱥᱚᱨᱠᱟᱨᱟᱜ ᱫᱚ ᱡᱟᱹᱛ ᱦᱚᱸ ᱫᱷᱚᱨᱚᱢ ᱦᱚᱸ ᱵᱟᱹᱱᱩᱜᱼᱟ ᱪᱮᱫ ᱦᱚᱸ᱾ ᱥᱚᱨᱠᱟᱨ ᱫᱚ ᱟᱞᱚᱯᱮ ᱩᱨᱩᱢ ᱠᱚᱣᱟ, ᱥᱚᱨᱠᱟᱨ ᱫᱚ ᱥᱟᱥᱚᱠ ᱫᱚ ᱯᱟᱞᱮᱱ ᱠᱚ ᱚᱱᱠᱟᱱ ᱜᱮᱭᱟ ᱠᱚ᱾ ᱵᱟᱝ ᱯᱚᱥᱪᱤᱢ ᱵᱟᱝᱞᱟ, ᱵᱟᱝ ᱵᱷᱟᱨᱚᱛ, ᱵᱟᱝ ᱜᱚᱴᱟ ᱫᱤᱥᱚᱢ ᱜᱮ᱾ ᱥᱚᱨᱠᱟᱨ ᱮ ᱧᱩᱢ ᱮᱫᱟᱭ, ᱵᱟᱝ, ᱱᱚᱰᱮ ᱟᱢ ᱯᱟᱞᱚᱱ ᱵᱟᱝ ᱜᱟᱱᱚᱜ ᱛᱟᱢᱟ, ᱟᱞᱮ ᱞᱮ ᱯᱟᱞᱚᱱᱟ᱾ ᱟᱞᱮ ᱞᱮ ᱯᱟᱞᱚᱱᱟ ᱢᱟᱱᱮ ᱪᱮᱫ ᱮᱢ ᱯᱟᱞᱚᱱ ᱞᱟᱹᱜᱤᱫᱚᱜ ᱠᱟᱱᱟ? ᱟᱢ ᱥᱤᱫᱩ ᱠᱟᱹᱱᱩᱣᱟᱜ ᱢᱟᱹᱱ ᱮᱢ ᱞᱟᱹᱜᱤᱫᱚᱜ ᱠᱟᱱᱟ ᱥᱮ ᱟᱢᱟᱜ ᱨᱟᱡᱽᱟᱹᱨᱤᱢ ᱵᱟᱪᱷᱟᱣ ᱞᱟᱹᱜᱤᱫᱚᱜ ᱠᱟᱱᱟ, ᱨᱟᱡᱽᱟᱹᱨᱤ ᱵᱟᱭᱨᱮᱢ ᱩᱫᱩᱜ ᱞᱟᱹᱜᱤᱫᱚᱜ ᱠᱟᱱᱟ? ᱜᱚᱴᱟ ᱫᱤᱥᱚᱢ ᱜᱮ ᱱᱚᱝᱠᱟ ᱪᱟᱞᱟᱜ ᱠᱟᱱᱟ᱾ ᱱᱤᱛᱚᱜ ᱩᱭᱦᱟᱹᱨ ᱨᱮᱱᱟᱜ ᱢᱤᱫᱴᱮᱱ ᱚᱠᱛᱚ ᱥᱮᱴᱮᱨ ᱟᱠᱟᱱᱟ᱾ ᱫᱤᱥᱟᱹᱭ ᱛᱟᱵᱚᱱ ᱯᱮ, 1784 ᱠᱷᱨᱤᱥᱴᱟᱵᱫᱚ ᱨᱮ, ᱛᱟᱨᱯᱚᱨ 1855, 1784 ᱠᱷᱨᱤᱥᱴᱟᱵᱫᱮ ᱛᱤᱞᱠᱟᱹ ᱢᱟᱹᱡᱷᱤ, ᱛᱤᱞᱠᱟᱹ ᱢᱩᱨᱢᱩ, ᱩᱱᱤ ᱧᱮᱞ ᱠᱮᱫᱟᱭ ᱡᱮ ᱱᱚᱣᱟ ᱫᱟᱢᱤᱱᱤ ᱠᱩᱦ ᱡᱟᱦᱟᱸ ᱢᱟᱨᱟᱝ ᱩᱛᱟᱹᱨ ᱡᱟᱭᱜᱟ, ᱨᱟᱡᱽᱢᱚᱦᱚᱞ ᱯᱟᱦᱟᱲ ᱵᱩᱨᱩ ᱫᱷᱟᱨᱮ ᱨᱮ ᱢᱟᱨᱟᱝ ᱩᱛᱟᱹᱨ ᱡᱟᱭᱜᱟ, ᱚᱸᱰᱮ ᱥᱟᱱᱛᱟᱲ ᱠᱚ ᱛᱟᱦᱮᱸ ᱠᱟᱱᱟ᱾ ᱱᱚᱰᱮ ᱠᱷᱚᱱ ᱠᱚᱭᱚᱜ ᱞᱮᱠᱷᱟᱱ ᱧᱮᱞ ᱧᱟᱢᱚᱜᱼᱟ ᱫᱩᱢᱠᱟᱹ ᱡᱮᱞᱟ, ᱱᱚᱰᱮ ᱠᱷᱚᱱ ᱠᱚᱭᱚᱜ ᱞᱮᱠᱷᱟᱱ ᱢᱩᱨᱥᱤᱫᱟᱵᱟᱫᱽ, ᱜᱚᱝᱜᱟ ᱫᱷᱟᱨᱮ ᱫᱷᱟᱨᱮ ᱛᱮ, ᱚᱱᱟ ᱠᱷᱚᱱ ᱯᱚᱪᱷᱤᱢ ᱱᱟᱠᱷᱟ ᱵᱷᱟᱜᱚᱞᱯᱩᱨ, ᱚᱱᱟ ᱯᱟᱱᱛᱮ ᱨᱮ ᱵᱷᱟᱜᱚᱞᱯᱩᱨ, ᱟᱵᱚ ᱱᱚᱣᱟ ᱵᱤᱨᱵᱷᱩᱢ ᱡᱮᱞᱟ, ᱵᱤᱨᱵᱷᱩᱢ ᱡᱮᱞᱟ ᱨᱮᱱᱟᱜ ᱥᱤᱣᱲᱤ, ᱚᱱᱮ ᱚᱱᱟ ᱠᱚ ᱜᱚᱴᱟ ᱜᱮ ᱛᱟᱦᱮᱸ ᱠᱟᱱᱟ, ᱜᱚᱴᱟ ᱜᱮ ᱛᱟᱦᱮᱸ ᱠᱟᱱᱟ᱾ ᱚᱱᱟ ᱠᱚᱨᱮᱱᱟᱜ ᱡᱟᱭᱜᱟ ᱨᱮᱜᱮ ᱞᱟᱹᱲᱦᱟᱹᱭ ᱞᱮᱫᱟ ᱠᱚ, ᱱᱚᱣᱟ ᱠᱚᱨᱮ ᱠᱚ ᱵᱤᱪᱟᱹᱨᱮᱫ ᱛᱟᱦᱮᱸᱫ᱾ ᱛᱚ ᱩᱱ ᱢᱟᱨᱟᱝ ᱡᱟᱭᱜᱟ ᱨᱮ ᱨᱟᱡᱽᱢᱚᱦᱚᱞ ᱡᱟᱦᱟᱸ ᱵᱩᱨᱩ, ᱚᱱᱟ ᱫᱷᱟᱨᱮ ᱥᱮ ᱩᱱ ᱢᱟᱨᱟᱝ ᱡᱟᱭᱜᱟ ᱠᱚᱨᱮ ᱟᱵᱚᱨᱮᱱ ᱜᱮ ᱥᱩᱞᱩᱠ ᱟᱨ ᱱᱤᱨᱟᱹᱭ ᱛᱮᱠᱚ ᱛᱟᱦᱮᱸ ᱠᱟᱱᱟ᱾ ᱜᱚᱴᱟ ᱨᱮᱱ ᱥᱟᱱᱛᱟᱲ ᱞᱮᱠᱟᱜᱮ ᱟᱵᱚᱨᱮᱱ ᱜᱮᱠᱚ ᱪᱟᱞᱟᱣ ᱞᱮᱱᱟ, ᱟᱵᱚ ᱠᱚᱨᱮᱱ ᱦᱚᱸᱠᱚ ᱪᱟᱞᱟᱣ ᱞᱮᱱᱟ᱾ ᱥᱩᱞᱩᱠ ᱟᱨ ᱱᱤᱨᱟᱹᱭ ᱛᱮᱠᱚ ᱛᱟᱦᱮᱸ ᱠᱟᱱᱟ, ᱮᱱᱮᱡᱮᱫ ᱛᱟᱦᱮᱸᱫ ᱠᱚ, ᱥᱮᱨᱮᱧᱮᱫ ᱛᱟᱦᱮᱸᱫ ᱠᱚ᱾ ᱟᱨ ᱚᱱᱟ ᱡᱟᱭᱜᱟ ᱨᱮ ᱱᱚᱝᱠᱟ ᱦᱩᱭᱱᱟ, ᱦᱟᱸᱰᱮ ᱛᱤᱥᱤᱧ ᱞᱟᱹᱭ, 1784 ᱨᱮ ᱠᱞᱤᱵᱞᱮᱱᱰ ᱥᱟᱦᱮᱵᱽ ᱠᱚ ᱜᱚᱡ ᱠᱮᱫᱮᱭᱟ, ᱚᱱᱟ ᱯᱚᱨᱮ ᱜᱮ ᱡᱟᱹᱯᱤᱫ ᱠᱚ ᱛᱟᱦᱮᱸ ᱠᱟᱱᱟ, ᱚᱱᱠᱟ ᱫᱚ ᱵᱟᱝ ᱠᱟᱱᱟ᱾ ᱠᱷᱟᱡᱽᱱᱟ ᱟᱹᱫᱟᱹᱭ ᱠᱚ ᱮᱦᱚᱵ ᱤᱫᱤ ᱠᱮᱫᱟ ᱠᱚ᱾ ᱥᱟᱱᱛᱟᱲ ᱡᱟᱹᱛᱤ ᱠᱚ ᱢᱮᱱ ᱠᱮᱫᱟ ᱡᱮ ᱟᱞᱮᱭᱟᱜ ᱚᱛ ᱦᱟᱥᱟ, ᱟᱞᱮᱭᱟᱜ ᱫᱤᱥᱚᱢ, ᱟᱞᱮᱭᱟᱜ ᱜᱮ ᱥᱟᱱᱟᱢ, ᱟᱢ ᱠᱷᱟᱡᱽᱱᱟ ᱟᱹᱫᱟᱹᱭ ᱨᱮᱱ ᱫᱚ ᱪᱤᱞᱤ ᱠᱟᱱᱟ? ᱟᱹᱰᱤ ᱡᱚᱛᱷᱟᱛ ᱠᱟᱛᱷᱟ ᱠᱟᱱᱟ᱾ ᱠᱷᱟᱡᱽᱱᱟ ᱟᱹᱫᱟᱹᱭ ᱨᱮᱱ ᱫᱚ ᱩᱱᱤ ᱫᱚ ᱪᱤᱞᱤ ᱠᱟᱱᱟᱭ? ᱵᱟᱝ, ᱟᱫᱚ ᱥᱟᱥᱚᱠᱮ ᱦᱮᱡ ᱟᱠᱟᱱ ᱫᱚ, ᱟᱡ ᱮ ᱥᱟᱥᱚᱱᱮᱫ ᱫᱚᱭ, ᱟᱭᱟᱜ ᱡᱳᱨ ᱠᱟᱛᱮ ᱫᱤᱥᱚᱢ ᱨᱮ ᱟᱭᱟᱜ ᱦᱚᱠ ᱟᱹᱭᱫᱟᱹᱨ ᱮ ᱩᱫᱩᱜ ᱮᱫ ᱫᱚᱭ, ᱡᱳᱨ ᱠᱟᱛᱮ ᱠᱚ ᱦᱟᱛᱟᱣ ᱮᱫᱟ᱾ ᱟᱫᱚ ᱱᱩᱠᱩ ᱥᱟᱶᱛᱮ ᱱᱚᱝᱠᱟ ᱞᱮᱠᱟ ᱜᱮ ᱵᱤᱨᱳᱫᱷ, ᱱᱚᱝᱠᱟ ᱠᱟᱛᱮ ᱜᱮ ᱞᱟᱹᱲᱦᱟᱹᱭ᱾ ᱞᱟᱹᱲᱦᱟᱹᱭ ᱱᱚᱝᱠᱟ ᱜᱮ ᱦᱮᱡ ᱪᱟᱞᱟᱣ ᱮᱱᱟ, ᱵᱷᱤᱛᱤᱨ ᱵᱷᱤᱛᱤᱨ ᱛᱮ, ᱵᱷᱤᱛᱤᱨ ᱵᱟᱦᱨᱮ ᱛᱮ ᱱᱚᱝᱠᱟ ᱜᱮ ᱦᱩᱭ ᱪᱟᱞᱟᱣ ᱮᱱᱟ᱾ ᱟᱨ ᱟᱵᱚ ᱡᱟᱹᱛᱤ ᱫᱚ ᱱᱚᱝᱠᱟ ᱠᱟᱱᱟ ᱵᱚᱱ, ᱮᱱᱮᱡᱟᱢ, ᱥᱮᱨᱮᱧᱟᱢ, ᱨᱟᱹᱥᱠᱟᱹ ᱨᱮᱢ ᱛᱟᱦᱮᱱᱟ, ᱡᱚᱢᱟᱢ, ᱧᱩᱭᱟᱢ, ᱜᱟᱯᱟ ᱪᱮᱫ ᱤᱧ ᱪᱤᱠᱟᱹᱭᱟ, ᱜᱟᱯᱟᱧ ᱡᱚᱢᱟ, ᱜᱟᱯᱟᱧ ᱠᱟᱹᱢᱤᱭᱟ, ᱜᱟᱯᱟᱧ ᱡᱚᱢᱟ᱾ ᱟᱨ ᱟᱹᱰᱤ ᱢᱚᱡᱽ ᱠᱚ ᱪᱟᱥ ᱟᱵᱟᱫ ᱠᱮᱫᱟ ᱠᱚ, ᱟᱹᱰᱤ ᱢᱚᱡᱽ ᱠᱚ ᱟᱨᱡᱟᱣ ᱠᱮᱫᱟ᱾ ᱟᱨ ᱚᱱᱟ ᱟᱨᱡᱟᱣ ᱧᱮᱞᱛᱮ, ᱟᱨᱡᱟᱣ ᱧᱮᱞᱛᱮ ᱛᱤᱥ ᱠᱷᱚᱱ ᱦᱟᱸᱰᱮ ᱮᱦᱚᱵ ᱠᱟᱱ 1793 ᱠᱷᱨᱤᱥᱴᱟᱵᱫᱮ ᱪᱤᱨᱚᱥᱛᱷᱟᱭᱤ ᱵᱚᱱᱫᱳᱵᱚᱥᱛᱚ ᱠᱮᱫᱟ ᱠᱚ, ᱡᱚᱢᱤᱫᱟᱨ ᱯᱨᱚᱛᱷᱟ ᱮᱦᱚᱵ ᱮᱱᱟ᱾ ᱩᱱᱫᱚ ᱤᱝᱨᱮᱡᱽ ᱫᱚ ᱥᱚᱨᱟᱥᱚᱨᱤ ᱥᱟᱦᱮᱵᱽ ᱠᱚᱫᱚ ᱟᱫᱚ ᱵᱟᱠᱚ ᱦᱤᱡᱩᱜ ᱠᱟᱱ ᱛᱟᱦᱮᱸᱫ, ᱡᱚᱢᱤᱫᱟᱨ ᱵᱮᱵᱚᱥᱛᱷᱟ ᱠᱮᱫᱟ ᱠᱚ᱾ ᱯᱟᱹᱠᱩᱲ ᱨᱮᱱ ᱠᱷᱮᱢᱟ ᱥᱩᱱᱫᱚᱨᱤ ᱡᱟᱦᱟᱸᱭ ᱨᱟᱱᱤ ᱛᱟᱦᱮᱸ ᱠᱟᱱᱟᱭ, ᱟᱨᱚ ᱮᱴᱟᱜ ᱮᱴᱟᱜ ᱠᱚᱨᱮᱱ ᱡᱟᱦᱟᱸᱭ ᱨᱟᱡᱽ ᱠᱚ ᱛᱟᱦᱮᱸ ᱠᱟᱱᱟ ᱠᱚ, ᱩᱱᱠᱩ ᱠᱚᱫᱚ ᱪᱤᱠᱟᱹ ᱠᱮᱫᱟ ᱠᱚ? ᱠᱷᱟᱡᱽᱱᱟ ᱠᱚ ᱟᱹᱫᱟᱹᱭᱮᱫᱟ᱾ ᱠᱷᱟᱡᱽᱱᱟᱭ ᱟᱹᱫᱟᱹᱭᱟ, ᱚᱠᱟ ᱞᱮᱠᱟᱭ ᱟᱹᱫᱟᱹᱭᱟ? ᱟᱡ ᱠᱳᱢᱯᱟᱱᱤ ᱴᱷᱮᱱ ᱡᱟᱦᱟᱸᱭ ᱮᱢᱟ, ᱚᱱᱟ ᱠᱷᱚᱱ ᱫᱚ ᱟᱹᱰᱤ ᱵᱮᱥᱤ ᱟᱡ ᱮ ᱟᱹᱫᱟᱹᱭ ᱡᱚᱝᱟ᱾ ᱟᱹᱰᱤ ᱵᱮᱥᱤ ᱟᱹᱫᱟᱹᱭ ᱡᱚᱝᱟ, ᱚᱠᱟ ᱞᱮᱠᱟᱭ ᱟᱹᱫᱟᱹᱭ ᱡᱚᱝᱟ, ᱚᱱᱟ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱜᱟᱞᱢᱟᱨᱟᱣ ᱯᱮ ᱟᱸᱡᱚᱢ ᱠᱟᱫᱟ᱾ ᱡᱚᱢᱤᱫᱟᱨ ᱠᱚ ᱚᱱᱟ ᱠᱷᱚᱱ ᱥᱟᱥᱛᱟ ᱪᱮᱫ ᱞᱮᱠᱟ ᱠᱚ ᱠᱟᱹᱢᱤᱭᱮᱫ ᱛᱟᱦᱮᱸᱫ? ᱟᱢᱟᱜ ᱚᱲᱟᱜ ᱨᱮ ᱢᱮᱨᱚᱢ, ᱵᱷᱤᱰᱤ ᱡᱟᱦᱟᱸ ᱜᱮ ᱢᱮᱱᱟᱭᱟ, ᱚᱱᱟ ᱜᱮ ᱤᱫᱤᱭᱟ᱾ ᱡᱟᱦᱟᱸ ᱜᱮ ᱢᱮᱱᱟᱭᱟ, ᱟᱨ ᱡᱟᱦᱟᱸᱢ ᱟᱨᱡᱟᱣ ᱠᱟᱫᱟ, ᱚᱱᱟ ᱨᱮᱱᱟᱜ ᱚᱠᱟ ᱚᱝᱥᱚ ᱪᱮ ᱛᱤᱱᱟᱹᱜ ᱤᱫᱤᱭᱟ, ᱟᱡ ᱮ ᱵᱤᱪᱟᱹᱨᱟ᱾ ᱚᱸᱰᱮ ᱠᱚ ᱞᱟᱹᱭ ᱫᱟ ᱠᱚ, ᱟᱡ ᱚᱱᱮ ᱚᱱᱟ ᱟᱡ ᱛᱮᱜᱮ ᱢᱟᱯ ᱠᱟᱛᱮ ᱟᱡ ᱛᱮ ᱤᱫᱤᱭᱟ᱾ ᱚᱱᱟ ᱥᱟᱶ ᱥᱟᱶᱛᱮ ᱚᱠᱚᱭ ᱠᱚ ᱦᱮᱡ ᱮᱱᱟ ᱠᱚ ᱚᱸᱰᱮ, ᱚᱸᱰᱮ ᱠᱚ ᱧᱮᱞ ᱮᱫᱟ ᱟᱹᱰᱤ ᱥᱩᱞᱩᱠ ᱟᱨ ᱱᱤᱨᱟᱹᱭ ᱛᱮ ᱨᱟᱹᱥᱠᱟᱹ ᱨᱮ ᱥᱟᱱᱛᱟᱲ ᱢᱮᱱᱟᱜ ᱠᱚᱣᱟ, ᱟᱹᱰᱤ ᱠᱚ ᱟᱨᱡᱟᱣ ᱮᱫᱟ᱾ ᱢᱚᱦᱟᱡᱚᱱ ᱠᱚ ᱥᱮᱴᱮᱨ ᱮᱱᱟ᱾ ᱦᱟᱱᱟ ᱵᱷᱟᱜᱚᱞᱯᱩᱨ ᱥᱮᱱ ᱠᱷᱚᱱ ᱠᱤᱪᱷᱩ ᱵᱷᱚᱜᱚᱛ ᱠᱚᱠᱚ ᱦᱮᱡ ᱮᱱᱟ ᱠᱚ, ᱢᱚᱦᱟᱡᱚᱱ ᱠᱚ ᱦᱮᱡ ᱮᱱᱟ᱾ ᱟᱵᱚ ᱱᱚᱛᱮ ᱠᱷᱚᱱ ᱠᱟᱴᱣᱟ ᱥᱮᱱ ᱠᱷᱚᱱ ᱠᱚ ᱪᱟᱞᱟᱣ ᱞᱮᱱᱟ, ᱠᱚᱛᱚᱠ ᱜᱩᱞᱤ ᱵᱟᱹᱲᱤᱭᱟᱹ ᱠᱚᱠᱚ ᱪᱟᱞᱟᱣ ᱞᱮᱱᱟ᱾ ᱚᱠᱚᱭ ᱢᱚᱭᱨᱟ ᱠᱚᱫᱚ ᱚᱸᱰᱮ ᱠᱚ ᱤᱥᱤᱱ ᱤᱭᱟᱹ ᱠᱚ, ᱦᱤᱱᱟᱹ ᱱᱤᱭᱟᱹ ᱠᱚ ᱠᱤᱨᱤᱧ ᱟᱹᱠᱷᱨᱤᱧ ᱠᱚ ᱪᱟᱞᱟᱣ ᱞᱮᱱᱟ᱾ ᱟᱫᱚ ᱡᱚᱛᱚ ᱠᱚᱣᱟᱜ ᱜᱮ ᱢᱤᱫᱴᱮᱱ ᱜᱮ ᱩᱫᱽᱫᱮᱥᱥᱚ ᱛᱟᱦᱮᱸ ᱠᱟᱱ ᱛᱟᱠᱚᱣᱟ, ᱡᱟᱦᱟᱸ ᱛᱤᱱᱟᱹᱜ ᱵᱮᱥᱤ ᱱᱩᱠᱩᱢ ᱮᱲᱮ ᱫᱟᱲᱮᱭᱟᱭᱟ᱾ ᱟᱨ ᱩᱱ ᱥᱚᱢᱚᱭ ᱡᱟᱦᱟᱸᱭ ᱢᱚᱦᱟᱡᱚᱱ ᱠᱚ, ᱩᱱᱠᱩ ᱫᱚᱠᱚ ᱪᱤᱠᱟᱹᱭᱮᱫ ᱛᱟᱦᱮᱸᱫ ᱠᱚ? ᱥᱤᱵᱤᱞ ᱥᱤᱵᱤᱞ ᱨᱚᱲ ᱠᱟᱛᱮ ᱢᱤᱫ ᱫᱷᱟᱣ ᱡᱟᱦᱟᱸ ᱞᱮᱠᱟᱛᱮ ᱩᱱᱤᱭᱟᱜ ᱡᱩᱫᱤ ᱠᱷᱟᱡᱽᱱᱟ, ᱢᱟᱱᱮ ᱤᱭᱟᱹ, ᱞᱟᱹᱭᱫᱟᱹᱧ ᱡᱟᱦᱟᱸ ᱞᱮᱠᱟᱛᱮ ᱩᱱᱤ ᱡᱟᱦᱟᱸ ᱫᱟᱫᱚᱱᱮ ᱮᱢᱟᱫᱮᱭᱟ, ᱟᱫᱚ ᱚᱱᱟ ᱫᱚ ᱛᱤᱥ ᱵᱟᱝ ᱜᱮ ᱦᱟᱞᱟᱜ ᱠᱟᱱ ᱛᱟᱦᱮᱸᱫ᱾ ᱟᱫᱚ ᱵᱟᱝ ᱦᱤᱥᱟᱹᱵᱮᱢ ᱵᱩᱡᱽ, ᱵᱟᱝ ᱟᱢᱨᱮᱱ ᱦᱚᱲ ᱫᱟᱲᱮ ᱢᱮᱱᱟᱜ ᱠᱚ, ᱵᱟᱝ ᱡᱳᱨ ᱠᱟᱛᱮ ᱢᱮᱱ᱾ ᱟᱫᱚ ᱚᱱᱮ ᱢᱤᱫᱴᱮᱱ ᱜᱚᱞᱯᱷᱚ ᱨᱮ, ᱱᱟᱴᱚᱠ ᱨᱮᱵᱚᱱ ᱧᱮᱞ ᱧᱟᱢᱟ, ᱵᱤᱥᱵᱚᱞ ᱵᱟᱹᱵᱩ, ᱵᱤᱥᱵᱚᱞ ᱵᱟᱹᱵᱩ᱾ ᱞᱟᱹᱭ ᱫᱟᱭ, ᱞᱟᱹᱭ ᱫᱟᱭ, ᱦᱤᱥᱟᱹᱵ ᱜᱮ ᱵᱟᱝ ᱪᱟᱵᱟᱜ ᱠᱟᱱᱟ᱾ ᱵᱤᱥᱮ ᱞᱟᱹᱭ ᱞᱮᱠᱷᱟᱱ ᱜᱮ ᱦᱳᱭᱛᱳ ᱦᱤᱥᱟᱹᱵ ᱫᱚ ᱪᱟᱵᱟᱜ ᱠᱟᱱ ᱛᱟᱭᱟ, ᱮᱱ ᱞᱮᱠᱟ ᱫᱚ ᱦᱩᱭᱩᱜᱼᱟ᱾ ᱠᱤᱱᱛᱩ ᱚᱱᱮ 19, 18, 19 ᱯᱚᱨᱮ ᱠᱷᱚᱱ ᱜᱮ ᱟᱫᱚ ᱵᱤᱥ ᱥᱮᱱ ᱫᱚ ᱵᱟᱝ ᱪᱟᱞᱟᱜ ᱠᱟᱱᱟ᱾ ᱱᱚᱣᱟ ᱦᱚᱸ ᱢᱤᱫ ᱨᱚᱠᱚᱢᱟᱜ ᱨᱚᱰᱚᱡ ᱠᱚᱪᱞᱚᱱ ᱟᱨ ᱟᱹᱫᱟᱹᱭ ᱨᱮᱱᱟᱜ᱾ ᱛᱚ ᱱᱚᱝᱠᱟᱱ ᱚᱠᱛᱚ ᱨᱮ ᱢᱟᱦᱟᱡᱚᱱ ᱠᱚᱦᱚᱸ ᱟᱠᱚ ᱟᱠᱚ ᱞᱮᱠᱟ ᱠᱚ ᱟᱹᱫᱟᱹᱭ ᱡᱚᱝ ᱠᱟᱱᱟ, ᱡᱚᱢᱤᱫᱟᱨ ᱠᱚᱦᱚᱸ ᱠᱚ ᱟᱹᱫᱟᱹᱭ ᱡᱚᱝ ᱠᱟᱱᱟ, ᱨᱮᱞ ᱠᱳᱢᱯᱟᱱᱤ ᱠᱚ ᱦᱮᱡ ᱮᱱᱟ, ᱟᱠᱚ ᱦᱚᱸ ᱚᱱᱟ ᱥᱩᱨ ᱨᱮ ᱡᱟᱦᱟᱸ ᱛᱤᱱᱟᱹᱜ ᱠᱚ ᱧᱟᱢᱮᱫ ᱠᱚ ᱛᱟᱦᱮᱸᱫ, ᱢᱟᱹᱭ ᱛᱟᱠᱚ, ᱵᱟᱹᱵᱩ, ᱢᱟᱹᱭ ᱛᱟᱠᱚ, ᱟᱭᱳ ᱛᱟᱠᱚ, ᱩᱱᱠᱩ ᱡᱟᱦᱟᱸ ᱞᱮᱠᱟ ᱠᱟᱛᱮ ᱜᱮ ᱟᱠᱚᱣᱟᱜ ᱢᱟᱹᱱ ᱤᱡᱽᱡᱚᱛ ᱠᱚ ᱩᱱᱠᱩ ᱠᱚ ᱦᱟᱛᱟᱣᱮᱫ ᱛᱟᱠᱚ ᱛᱟᱦᱮᱸᱫ᱾ ᱱᱚᱝᱠᱟᱱ ᱚᱠᱛᱚ ᱨᱮ ᱥᱟᱱᱛᱟᱲ ᱡᱟᱹᱛᱤ ᱵᱟᱠᱚ ᱩᱭᱦᱟᱹᱨ ᱫᱟᱲᱮᱭᱟᱜ ᱠᱟᱱᱛᱮ ᱪᱮᱫ ᱵᱚᱱ ᱪᱤᱠᱟᱹᱭᱟ? ᱟᱵᱚᱨᱮᱱ ᱯᱟᱨᱜᱟᱱᱟ ᱵᱟᱵᱟ ᱠᱚ ᱟᱵᱚᱣᱟᱜ ᱚᱱᱟ ᱱᱟᱜᱟᱢ ᱠᱤᱛᱟᱹᱵ ᱠᱚᱨᱮ ᱧᱮᱞ ᱯᱮ, ᱚᱸᱰᱮ ᱡᱟᱦᱟᱸ ᱱᱚᱜᱼᱚᱭ ᱱᱤᱛᱚᱜ ᱵᱚᱱ ᱡᱟᱦᱟᱸ ᱠᱚᱵᱚᱱ ᱤᱭᱟᱹ ᱠᱮᱫᱟ, ᱱᱤᱛᱚᱜ ᱚᱠᱟ ᱱᱟᱭᱠᱮ, ᱟᱵᱚᱨᱮᱱ ᱢᱟᱹᱡᱷᱤ, ᱟᱵᱚᱨᱮᱱ ᱯᱟᱨᱜᱟᱱᱟ, ᱚᱸᱰᱮ ᱚᱱᱠᱟ ᱠᱚ ᱛᱟᱦᱮᱸ ᱠᱟᱱ ᱛᱟᱵᱚᱱᱟ᱾ ᱚᱸᱰᱮ ᱦᱚᱸ ᱯᱟᱨᱜᱟᱱᱟ ᱠᱚ ᱛᱟᱦᱮᱸ ᱠᱟᱱᱟ, ᱚᱸᱰᱮ ᱦᱚᱸ ᱯᱟᱨᱜᱟᱱᱟ ᱠᱚ ᱞᱟᱦᱟ ᱞᱮᱱ ᱛᱟᱵᱚᱱᱟ, ᱚᱸᱰᱮ ᱢᱟᱹᱡᱷᱤ ᱠᱚᱠᱚ ᱞᱟᱦᱟ ᱞᱮᱱᱟ, ᱚᱸᱰᱮ ᱟᱵᱚᱨᱮᱱ ᱜᱩᱱᱤ ᱜᱩᱨᱤᱵ ᱠᱚᱦᱚᱸ ᱚᱱᱠᱟ ᱥᱟᱶ ᱥᱟᱶ ᱛᱮᱠᱚ ᱞᱟᱦᱟ ᱪᱟᱞᱟᱣ ᱞᱮᱱᱟ᱾ ᱱᱚᱝᱠᱟᱱ ᱢᱩᱦᱤᱢ ᱚᱠᱛᱚ ᱨᱮ ᱥᱤᱫᱩ ᱠᱟᱹᱱᱩ, ᱪᱟᱸᱫᱽ ᱵᱷᱳᱭᱨᱳᱵ ᱟᱠᱚᱣᱟᱜ ᱱᱮᱛᱨᱤᱛᱛᱚ ᱨᱮ 30 ᱡᱩᱱ ᱜᱚᱴᱟ ᱞᱮᱫᱟ ᱠᱚ ᱡᱮ ᱵᱟᱝ, ᱟᱫᱚ ᱱᱚᱝᱠᱟ ᱠᱟᱛᱮ ᱫᱚ ᱵᱟᱝ ᱜᱟᱱᱚᱜᱼᱟ᱾ ᱟᱵᱚ ᱡᱟᱦᱟᱸ ᱛᱤᱱᱟᱹᱜ ᱱᱚᱜᱼᱚᱭ ᱞᱟᱹᱲᱦᱟᱹᱭ ᱞᱟᱹᱠᱛᱤ ᱠᱟᱱ ᱛᱟᱵᱚᱱ, ᱞᱟᱹᱲᱦᱟᱹᱭᱟᱵᱚᱱ, ᱡᱟᱦᱟᱸ ᱛᱤᱱᱟᱹᱜ ᱢᱚᱦᱟᱡᱚᱱ ᱢᱮᱱᱟᱜ ᱠᱚᱣᱟ, ᱡᱟᱦᱟᱸ ᱛᱤᱱᱟᱹᱜ ᱠᱚ ᱦᱟᱛᱟᱣ ᱟᱠᱟᱫ ᱛᱟᱵᱚᱱ, ᱡᱚᱛᱚ ᱵᱚᱱ ᱨᱮᱡ ᱨᱩᱣᱟᱹᱲᱟ᱾ ᱢᱤᱫ ᱢᱤᱫ ᱛᱮ ᱟᱛᱳ ᱠᱚ ᱞᱩᱴ ᱤᱫᱤ ᱠᱮᱫᱟ ᱠᱚ, ᱟᱨ ᱠᱚ ᱜᱚᱴᱟ ᱠᱮᱫᱟ ᱡᱮ ᱪᱚᱞᱚ ᱵᱚᱱ ᱪᱟᱞᱟᱜᱼᱟ, ᱠᱳᱞᱠᱟᱛᱟ ᱵᱚᱱ ᱪᱟᱞᱟᱜᱼᱟ, ᱪᱚᱞᱚ ᱤᱝᱨᱮᱡᱽ ᱥᱟᱦᱮᱵᱽ ᱵᱚᱱ ᱞᱟᱹᱭ ᱟᱠᱚᱣᱟ ᱡᱮ ᱱᱩᱠᱩ ᱟᱞᱮ ᱪᱮᱛᱟᱱ ᱨᱮ ᱟᱸᱫᱟᱜ ᱠᱚᱪᱞᱚᱱ ᱠᱚ ᱪᱟᱞᱟᱣ ᱮᱫᱟ᱾ ᱠᱤᱱᱛᱩ ᱵᱟᱠᱚ ᱵᱟᱲᱟᱭᱟ ᱡᱮ ᱤᱝᱨᱮᱡᱽ ᱨᱮᱱ ᱜᱮᱛᱚ ᱡᱚᱢᱤᱫᱟᱨ, ᱟᱨ ᱤᱝᱨᱮᱡᱽ ᱜᱮᱛᱚ ᱱᱚᱣᱟ ᱠᱚ ᱪᱟᱞᱟᱣ ᱮᱫᱟ᱾ ᱢᱩᱪᱟᱹᱫ ᱨᱮᱫᱚ ᱱᱚᱝᱠᱟ ᱦᱩᱭᱱᱟ, ᱤᱝᱨᱮᱡᱽ ᱨᱮᱱ ᱡᱟᱦᱟᱸ ᱛᱤᱱᱟᱹᱜ ᱯᱷᱳᱡᱽ ᱠᱚ ᱛᱟᱦᱮᱸ ᱠᱟᱱᱟ, ᱥᱮᱱ ᱮᱱᱟ ᱠᱚ, ᱛᱟᱯᱟᱢ ᱮᱱᱟ ᱠᱚ᱾ ᱟᱵᱚᱣᱟᱜ ᱫᱚ ᱟᱜᱼᱥᱟᱨ, ᱠᱟᱹᱯᱤ, ᱟᱨ ᱩᱱᱠᱩᱣᱟᱜ ᱫᱚ ᱛᱟᱦᱮᱸ ᱠᱟᱱᱟ ᱟᱹᱰᱤ ᱩᱱᱱᱚᱛᱚ, ᱡᱟᱦᱟᱸ ᱠᱚ ᱞᱟᱹᱭᱫᱟ ᱵᱟᱱᱫᱩᱠ ᱠᱚ ᱛᱟᱦᱮᱸ ᱠᱟᱱᱟ᱾ ᱞᱟᱹᱲᱦᱟᱹᱭ ᱨᱮ ᱪᱮᱫᱟᱜ ᱮᱢ ᱫᱟᱲᱮᱭᱟᱜᱼᱟ? ᱵᱟᱢ ᱫᱟᱲᱮᱭᱟᱜᱼᱟ᱾ ᱵᱟᱝ ᱫᱟᱲᱮ ᱨᱮᱦᱚᱸ ᱞᱟᱹᱲᱦᱟᱹᱭ ᱠᱮᱫᱟᱭ᱾ 1855, 1856 ᱯᱷᱮᱵᱽᱨᱩᱣᱟᱨᱤ ᱨᱮ ᱟᱵᱚᱨᱮᱱ ᱠᱚ ᱠᱟᱹᱱᱩ ᱫᱚᱠᱚ ᱯᱷᱟᱸᱥᱤ ᱠᱮᱫᱮᱭᱟ ᱟᱨ ᱟᱹᱰᱤ ᱟᱹᱰᱤ ᱜᱟᱱ ᱠᱚ ᱡᱮᱞ ᱠᱮᱫ ᱠᱚᱣᱟ, ᱟᱹᱰᱤ ᱜᱟᱱ ᱠᱚ ᱜᱚᱡ ᱠᱮᱫ ᱠᱚᱣᱟ ᱠᱚ᱾ ᱱᱚᱝᱠᱟ ᱠᱟᱛᱮ ᱟᱵᱚᱣᱟᱜ ᱞᱟᱹᱲᱦᱟᱹᱭ ᱢᱩᱪᱟᱹᱫ ᱮᱱᱟ᱾ ᱞᱟᱹᱲᱦᱟᱹᱭ ᱢᱩᱪᱟᱹᱫ ᱠᱟᱛᱮ ᱪᱮᱫ ᱦᱩᱭᱩᱜᱼᱟ? ᱩᱱ ᱥᱚᱢᱚᱭ ᱡᱟᱦᱟᱸᱭ ᱠᱚ ᱵᱷᱚᱫᱨᱚ ᱥᱚᱢᱟᱡᱽ ᱨᱮᱱ ᱦᱚᱲ ᱠᱚ ᱢᱮᱱᱟ, ᱠᱳᱞᱠᱟᱛᱟ ᱨᱮᱱ ᱵᱟᱹᱵᱩ ᱠᱚᱫᱚ ᱠᱚ ᱞᱟᱹᱭ ᱦᱚᱪᱚ ᱠᱮᱫᱟ ᱡᱮ ᱥᱟᱱᱛᱟᱲ ᱠᱚᱫᱚ ᱠᱚ ᱦᱟᱝᱜᱟᱢᱟ ᱠᱮᱫᱟ, ᱱᱚᱣᱟ ᱫᱚ ᱵᱮᱥ ᱵᱟᱠᱚ ᱠᱟᱹᱢᱤ ᱞᱮᱫᱟ᱾ ᱩᱱᱠᱩ ᱨᱮᱱ ᱜᱮᱛᱚ ᱡᱚᱢᱤᱫᱟᱨ, ᱩᱱᱠᱩ ᱨᱮᱱ ᱜᱮᱛᱚ ᱢᱚᱦᱟᱡᱚᱱ, ᱩᱱᱠᱩ ᱫᱚ ᱱᱚᱣᱟ ᱫᱚ ᱵᱮᱥ ᱢᱮᱫ ᱛᱮ ᱵᱟᱠᱚ ᱧᱮᱞ ᱠᱮᱫᱟ᱾ ᱠᱤᱱᱛᱩ ᱫᱤᱥᱚᱢ ᱨᱮᱱ ᱦᱩᱞᱜᱟᱹᱨᱤᱭᱟᱹ ᱠᱚ ᱩᱱᱠᱩ ᱠᱚ ᱵᱩᱡᱷᱟᱹᱣ ᱛᱤᱭᱳᱜ ᱠᱮᱫᱟ ᱡᱮ ᱞᱟᱹᱲᱦᱟᱹᱭ ᱛᱟᱞᱟ ᱛᱮᱜᱮ ᱵᱷᱟᱨᱚᱛ ᱫᱤᱥᱚᱢ ᱯᱷᱩᱨᱜᱟᱹᱞ ᱜᱟᱱᱚᱜᱼᱟ᱾ 1857 ᱠᱷᱨᱤᱥᱴᱟᱵᱫᱚ ᱨᱮ ᱡᱟᱦᱟᱸ ᱠᱚ ᱥᱤᱯᱟᱦᱤ ᱵᱤᱫᱽᱨᱳᱦᱚ ᱦᱩᱭ ᱞᱮᱱᱟ, ᱚᱸᱰᱮ ᱦᱚᱸᱵᱚᱱ ᱧᱮᱞ ᱠᱮᱫᱟ ᱡᱮ ᱟᱹᱰᱤ ᱜᱟᱱ ᱠᱚ ᱞᱟᱹᱲᱦᱟᱹᱭ ᱠᱮᱫᱟ, ᱫᱚᱥᱟᱨ ᱜᱚᱴᱟ ᱫᱤᱥᱚᱢ ᱨᱮᱠᱚ ᱞᱟᱹᱲᱦᱟᱹᱭ ᱠᱮᱫᱟ᱾ ᱚᱱᱟ ᱦᱚᱸᱠᱚ ᱧᱮᱞ ᱧᱟᱢ ᱞᱮᱫᱟ ᱡᱮ ᱥᱟᱱᱛᱟᱲ ᱚᱠᱟ ᱞᱮᱠᱟ ᱞᱟᱹᱲᱦᱟᱹᱭ ᱞᱮᱫᱟ ᱠᱚ, ᱞᱟᱹᱲᱦᱟᱹᱭ ᱠᱟᱛᱮ ᱪᱮᱫ ᱠᱚ ᱪᱤᱠᱟᱹ ᱫᱟᱲᱮ ᱟᱠᱟᱫᱟ᱾ ᱢᱩᱪᱟᱹᱫ ᱨᱮ ᱤᱝᱨᱮᱡᱽ ᱥᱟᱦᱮᱵᱽ ᱠᱚ, ᱤᱝᱨᱮᱡᱽ ᱤᱥᱴ ᱤᱱᱰᱤᱭᱟ ᱠᱳᱢᱯᱟᱱᱤ ᱞᱟᱹᱭᱛᱮ ᱵᱟᱫᱽᱫᱷᱚ ᱞᱮᱱᱟᱭ ᱡᱮ ᱱᱚᱣᱟ ᱮᱨᱤᱭᱟ ᱨᱮᱫᱚ ᱵᱟᱹᱧ ᱥᱟᱥᱚᱱᱟ, ᱱᱚᱣᱟ ᱮᱨᱤᱭᱟ ᱨᱮ ᱥᱟᱥᱚᱱ ᱵᱟᱹᱧ ᱪᱟᱞᱟᱣᱟ᱾ ᱚᱱᱟ ᱮᱨᱤᱭᱟ ᱨᱮ ᱥᱟᱥᱚᱱ ᱠᱚᱭ ᱵᱚᱱᱫᱚ ᱠᱮᱫᱟ, ᱚᱱᱟ ᱮᱨᱤᱭᱟ ᱨᱮ ᱥᱟᱥᱚᱱ ᱫᱚ ᱵᱟᱭ ᱪᱟᱞᱟᱣ ᱞᱮᱫᱟ, ᱠᱷᱟᱡᱽᱱᱟ ᱵᱟᱭ ᱟᱹᱫᱟᱹᱭ ᱞᱮᱫᱟ᱾ ᱢᱤᱫᱴᱮᱱᱮ ᱠᱟᱹᱢᱤ ᱦᱚᱴᱚ ᱠᱟᱜ ᱛᱟᱦᱮᱸᱫ ᱪᱮᱫ ᱞᱮᱠᱟ, ᱚᱱᱟᱜᱮ ᱟᱵᱚᱣᱟᱜ ᱱᱤᱛᱚᱜ ᱟᱹᱰᱤ ᱵᱚᱱ ᱵᱷᱩᱜᱟᱹᱜ ᱠᱟᱱ ᱛᱟᱵᱚᱱᱟ᱾ ᱢᱮᱱ ᱫᱟᱠᱚ ᱢᱤᱥᱚᱱᱟᱨᱤ ᱠᱚᱫᱚ ᱠᱚ ᱵᱚᱞᱚ ᱫᱟᱲᱮᱭᱟᱜᱼᱟ᱾ ᱩᱱᱟᱹᱜ ᱜᱟᱱ ᱞᱟᱹᱲᱦᱟᱹᱭ ᱠᱟᱛᱮ, ᱩᱱᱟᱹᱜ ᱦᱚᱲ ᱜᱚᱡ ᱠᱟᱛᱮ, ᱢᱩᱪᱟᱹᱫ ᱨᱮ ᱢᱤᱥᱚᱱᱟᱨᱤ ᱠᱚ ᱵᱚᱞᱚᱭᱮᱱᱟ᱾ ᱟᱵᱚᱨᱮᱱ ᱥᱟᱱᱛᱟᱲ ᱫᱚ ᱮᱲᱮ ᱵᱷᱩᱲᱤ ᱠᱟᱛᱮ ᱱᱩᱠᱩ ᱠᱚ ᱪᱮᱫ ᱫᱷᱚᱨᱢᱚ ᱠᱷᱚᱱ ᱠᱚ ᱯᱟᱞᱴᱟᱣ ᱠᱮᱫ ᱠᱚᱣᱟ, ᱡᱟᱹᱛ ᱠᱚ ᱦᱟᱱᱛᱮ ᱱᱟᱛᱮ ᱦᱚᱪᱚ ᱠᱮᱫ ᱠᱚᱣᱟ ᱠᱚ᱾ ᱱᱤᱛᱚᱜ ᱦᱚᱸ ᱫᱩᱠ ᱵᱩᱡᱷᱟᱹᱜᱼᱟ, ᱩᱱᱠᱩ ᱠᱚ ᱡᱟᱦᱟᱸᱭ ᱥᱟᱱᱛᱟᱲ ᱠᱚᱠᱚ ᱫᱷᱚᱨᱚᱢ ᱟᱨ ᱡᱟᱹᱛ ᱠᱚ ᱟᱹᱠᱷᱨᱤᱧ ᱟᱠᱟᱫᱟ, ᱩᱱᱠᱩ ᱫᱚᱠᱚ ᱢᱮᱱᱫᱟ, ᱵᱟᱝ, ᱱᱤᱛᱚᱜ ᱚᱸᱰᱮ ᱠᱷᱚᱱ ᱜᱮ ᱥᱟᱱᱛᱟᱲ ᱯᱚᱨᱜᱚᱱᱟ ᱚᱸᱰᱮᱱᱟᱜ ᱠᱷᱚᱱ ᱤᱭᱩᱱᱤᱵᱷᱟᱨᱥᱤᱴᱤ ᱠᱚᱨᱮᱱ ᱠᱷᱚᱱ ᱜᱤᱫᱽᱨᱟᱹ ᱠᱚ, ᱵᱤᱵᱷᱤᱱᱱᱚ ᱠᱚᱞᱮᱡᱽ ᱨᱮᱱ ᱜᱤᱫᱽᱨᱟᱹ ᱠᱚ ᱞᱟᱹᱭᱫᱟ, ᱵᱟᱝ, ᱟᱞᱮᱭᱟᱜ ᱚᱞ ᱪᱤᱠᱤ ᱵᱟᱝ ᱫᱚᱨᱠᱟᱨᱚᱜᱼᱟ᱾ ᱟᱨ ᱚᱱᱠᱟᱱ ᱠᱚᱨᱮᱱ ᱜᱮᱠᱚ ᱞᱟᱹᱭ ᱦᱚᱪᱚᱭᱮᱫᱟ, ᱟᱞᱮ ᱫᱚ ᱥᱟᱹᱨᱤ ᱫᱷᱚᱨᱚᱢ ᱥᱮ ᱟᱞᱮᱭᱟᱜ ᱫᱚ ᱢᱟᱨᱟᱝ ᱵᱩᱨᱩ ᱨᱮᱱᱟᱜ ᱞᱟᱹᱠᱛᱤ ᱵᱟᱹᱱᱩᱜ ᱛᱟᱞᱮᱭᱟ᱾ ᱟᱹᱰᱤ ᱢᱩᱦᱤᱢ ᱚᱠᱛᱚ ᱨᱮᱵᱚᱱ ᱥᱮᱴᱮᱨ ᱟᱠᱟᱱᱟ᱾ ᱡᱟᱦᱟᱸᱭ ᱢᱟᱨᱟᱝ ᱵᱩᱨᱩ ᱥᱟᱹᱠᱷᱤ ᱠᱟᱛᱮ ᱞᱟᱹᱲᱦᱟᱹᱭ ᱦᱩᱭ ᱞᱮᱱᱟ, ᱩᱱᱤ ᱢᱟᱨᱟᱝ ᱵᱩᱨᱩ ᱵᱟᱠᱚ ᱵᱟᱛᱟᱣᱮ ᱠᱟᱱᱟ᱾ ᱟᱨ ᱡᱟᱦᱟᱸ ᱚᱞ ᱪᱤᱠᱤ ᱱᱤᱛᱚᱜ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱛᱮ ᱢᱮᱫ ᱢᱟᱨᱥᱟᱞ ᱵᱩᱥᱟᱹᱲ ᱟᱠᱟᱱ ᱛᱟᱵᱚᱱᱟ, ᱚᱱᱟ ᱠᱚ ᱱᱤᱛᱚᱜ ᱵᱟᱠᱚ ᱵᱟᱛᱟᱣ ᱞᱟᱹᱜᱤᱫᱚᱜ ᱠᱟᱱᱟ᱾ ᱟᱨ ᱚᱱᱟ ᱡᱟᱭᱜᱟ ᱨᱮᱱ ᱜᱮ ᱱᱤᱛᱚᱜ ᱡᱟᱦᱟᱸᱭ ᱥᱟᱥᱚᱠ ᱠᱟᱱᱟᱭ ᱢᱮᱱᱟ ᱛᱟᱵᱚᱱ ᱦᱮᱢᱚᱱᱛᱚ ᱥᱚᱨᱮᱱ, ᱩᱱᱤ ᱦᱚᱸᱭ ᱞᱟᱹᱭ ᱞᱟᱹᱜᱤᱫᱚᱜ ᱠᱟᱱᱟ, ᱵᱟᱹᱧ ᱵᱟᱛᱟᱣᱟ᱾ ᱩᱱᱤ ᱥᱚᱨᱠᱟᱨᱤ ᱯᱨᱳᱜᱨᱟᱢ ᱮ ᱠᱚᱨᱟᱣ ᱞᱟᱹᱜᱤᱫᱚᱜ ᱠᱟᱱᱟ, ᱢᱚᱱᱰᱚᱞ ᱢᱩᱨᱢᱩ ᱫᱚ ᱚᱸᱰᱮ ᱵᱟᱫᱮ ᱠᱟᱱᱟᱭ᱾ ᱱᱚᱜᱼᱚ ᱱᱚᱝᱠᱟ᱾ ᱱᱚᱝᱠᱟᱱ ᱢᱚᱦᱟᱱ ᱚᱠᱛᱚ ᱨᱮ ᱪᱮᱫ ᱵᱚᱱ ᱪᱤᱠᱟᱹᱭᱟ? ᱩᱭᱦᱟᱹᱨ ᱛᱟᱵᱚᱱ ᱯᱮ᱾ ᱟᱵᱚ ᱵᱚᱱ ᱩᱭᱦᱟᱹᱨ ᱢᱟ, ᱱᱩᱠᱩ ᱦᱩᱞᱜᱟᱹᱨᱤᱭᱟᱹ ᱠᱚ ᱥᱟᱶᱛᱮ ᱟᱵᱚ ᱵᱚᱱ ᱛᱟᱲᱟᱢ ᱢᱟ, ᱦᱩᱞ ᱟᱵᱚᱱ, ᱡᱚᱛᱚ ᱞᱮᱠᱟ ᱛᱮᱵᱚᱱ ᱦᱩᱞᱟ, ᱦᱚᱲᱢᱚ ᱫᱟᱲᱮ ᱛᱮᱵᱚᱱ ᱦᱩᱞᱟ, ᱵᱩᱫᱽᱫᱷᱤ ᱫᱟᱲᱮ ᱛᱮᱵᱚᱱ ᱦᱩᱞᱟ, ᱠᱟᱹᱢᱤ ᱫᱟᱲᱮ ᱛᱮᱦᱚᱸ ᱵᱚᱱ ᱦᱩᱞᱟ᱾ ᱡᱚᱛᱚ ᱛᱮ ᱞᱟᱦᱟ ᱪᱟᱞᱟᱣ ᱦᱩᱭᱩᱜ ᱛᱟᱵᱚᱱᱟ᱾ ᱟᱫᱚ ᱵᱤᱨ ᱵᱷᱤᱛᱤᱨ ᱨᱮ ᱵᱟᱵᱚᱱ ᱛᱟᱦᱮᱱᱟ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱟᱨ ᱢᱤᱫ ᱫᱷᱟᱣ ᱤᱧᱟᱹᱜ ᱯᱟᱦᱴᱟ ᱠᱷᱚᱱ ᱜᱚᱰ ᱡᱚᱦᱟᱨ ᱵᱟᱲᱟ ᱦᱚᱪᱚ ᱠᱟᱛᱮ ᱜᱮ ᱱᱤᱭᱟᱹ ᱢᱤᱫ ᱵᱟᱨ ᱠᱟᱛᱷᱟ ᱞᱟᱹᱭ ᱫᱚ ᱢᱩᱪᱟᱹᱫ ᱠᱤᱫᱟᱹᱧ᱾ ᱟᱨ ᱢᱤᱫ ᱫᱷᱟᱣ ᱦᱩᱞᱜᱟᱹᱨᱤᱭᱟᱹ ᱠᱚ ᱴᱷᱮᱱ ᱦᱩᱞᱥᱟᱹᱭ ᱡᱚᱦᱟᱨ ᱵᱟᱲᱟ ᱠᱟᱛᱮ ᱱᱤᱭᱟᱹ ᱢᱤᱫ ᱵᱟᱨ ᱠᱟᱛᱷᱟ ᱞᱟᱹᱭ ᱱᱚᱰᱮ ᱜᱮ ᱢᱩᱪᱟᱹᱫ᱾ ᱱᱤᱛᱚᱜ ᱫᱚ ᱱᱮᱣᱛᱟ ᱯᱮᱲᱟ ᱞᱮᱠᱟᱛᱮ ᱥᱮᱴᱮᱨ ᱢᱮᱱᱟᱭ ᱛᱟᱵᱚᱱᱟ ᱱᱚᱣᱟ ᱢᱚᱧᱪᱚ ᱨᱮ ᱵᱷᱟᱨᱚᱛ